ᱱᱚᱜᱼᱚᱭ ᱛᱚᱨᱟ ᱥᱩᱫᱷᱟᱝᱥᱩ ᱥᱚᱨᱮᱱ ᱞᱮ ᱥᱟᱵ ᱟᱠᱟᱫᱮᱭᱟ, ᱢᱟᱹᱡᱷᱤ ᱵᱚᱫᱚᱞ ᱱᱚᱰᱮ ᱦᱮᱡ ᱟᱠᱟᱱᱟᱭ᱾ ᱱᱚᱜᱼᱚᱭ ᱱᱚᱰᱮ ᱩᱨᱩᱢᱮ ᱠᱟᱱᱟ ᱯᱮ ᱥᱮ ᱥᱩᱫᱷᱟᱝᱥᱩ ᱥᱚᱨᱮᱱ? ᱪᱚᱞᱚ ᱠᱚᱢᱤᱴᱤ ᱨᱮ ᱤᱫᱤ ᱯᱮ, ᱪᱚ᱾ ᱠᱚᱢᱤᱴᱤ ᱨᱮ ᱤᱫᱤ ᱯᱮ, ᱪᱚ᱾ ᱠᱚᱢᱤᱴᱤ ᱨᱮ ᱚᱸᱰᱮ ᱤᱫᱤ ᱯᱮ, ᱛᱚᱞᱮ ᱫᱟᱵᱚᱱ᱾ ᱛᱮᱦᱮᱧ ᱢᱟᱹᱡᱷᱤ ᱚᱠᱟᱨᱮ ᱵᱚᱫᱚᱞ ᱦᱮᱡ ᱠᱟᱱᱟ, ᱧᱮᱞᱮᱭᱟ ᱵᱚᱱ ᱛᱮᱦᱮᱧ ᱫᱚ᱾ ᱢᱟᱹᱡᱷᱤ ᱵᱚᱫᱚᱞ ᱦᱮᱡ ᱠᱟᱱᱟᱭ᱾ ᱪᱚ᱾ ᱪᱚ, ᱥᱟᱵ, ᱥᱟᱵ᱾ ᱚᱸᱰᱮ ᱵᱤᱪᱟᱹᱨ ᱦᱩᱭᱩᱜᱼᱟ, ᱚᱸᱰᱮ ᱵᱤᱪᱟᱹᱨ ᱠᱟᱛᱮ ᱥᱟᱯᱷᱟ ᱠᱟᱛᱮ ᱛᱚᱵᱮ ᱯᱮ ᱪᱟᱞᱟᱜᱼᱟ᱾ ᱦᱮᱸ᱾ ᱟᱫᱷᱟ ᱡᱤᱵᱚᱱ ᱨᱮ ᱢᱟᱹᱱᱢᱤ ᱪᱮᱫᱟᱜ ᱠᱚ ᱜᱩᱡᱩᱜᱼᱟ? ᱦᱮᱸ, ᱛᱚ ᱱᱚᱰᱮ ᱵᱤᱪᱟᱹᱨ ᱠᱟᱛᱮ ᱯᱮ, ᱥᱟᱯᱷᱟ ᱠᱟᱛᱮ ᱯᱮ ᱪᱟᱞᱟᱜᱼᱟ, ᱛᱚᱵᱮ ᱞᱮ ᱟᱲᱟᱜ ᱯᱮᱭᱟ᱾ ᱥᱟᱯᱷᱟ ᱠᱟᱛᱮ ᱯᱮ ᱪᱟᱞᱟᱜᱼᱟ, ᱛᱚᱵᱮ ᱞᱮ ᱟᱲᱟᱜ ᱯᱮᱭᱟ᱾ ᱠᱩᱲᱵᱤ ᱚᱠᱚᱭ? ᱟᱞᱮ ᱞᱮ ᱵᱟᱞᱮ ᱟᱱᱫᱳᱞᱚᱱ ᱠᱟᱫᱟ᱾ ᱟᱨ ᱞᱮ ᱟᱱᱫᱳᱞᱚᱱ, ᱮᱠᱷᱚᱱ ᱞᱮ ᱟᱱᱫᱳᱞᱚᱱ ᱜᱮᱭᱟ᱾ ᱱᱤᱛ ᱦᱚᱸᱞᱮ ᱟᱱᱫᱳᱞᱚᱱ ᱜᱮᱭᱟ᱾ ᱱᱤᱛ ᱦᱚᱸᱞᱮ ᱟᱱᱫᱳᱞᱚᱱ ᱜᱮᱭᱟ᱾ ᱪᱮᱫ ᱯᱮ ᱞᱟᱹᱭ ᱫᱟ? ᱟᱯᱮ ᱜᱮᱯᱮ ᱟᱱᱫᱳᱞᱚᱱ ᱫᱟ ᱥᱮ ᱪᱮᱫ? ᱟᱨᱮ, ᱨᱟᱥᱛᱟ ᱫᱚ ᱚᱠᱚᱭ ᱩᱫᱩᱜ ᱠᱟᱜ ᱠᱚᱣᱟ? ᱠᱩᱲᱵᱤ? ᱦᱮᱸ? ᱠᱩᱲᱵᱤ ᱨᱟᱥᱛᱟ ᱚᱠᱚᱭ ᱩᱫᱩᱜ ᱠᱟᱜ ᱠᱚᱣᱟ? ᱦᱮᱸ? ᱨᱟᱥᱛᱟ ᱫᱚ ᱟᱯᱮ ᱥᱟᱞᱠᱷᱟᱱ ᱢᱩᱨᱢᱩ ᱩᱫᱩᱜ ᱠᱟᱫᱮᱭᱟᱭ᱾ ᱵᱩᱡᱽ ᱠᱮᱫᱟ ᱯᱮ ᱥᱮ? ᱥᱟᱞᱠᱷᱟᱱ᱾ ᱦᱮᱸ, ᱟᱯᱮ ᱵᱤᱪᱟᱹᱨ ᱠᱟᱛᱮ ᱯᱮ ᱪᱟᱞᱟᱜ ᱛᱮᱦᱮᱧ ᱫᱚ, ᱟᱯᱮ ᱫᱚ ᱵᱟᱞᱮ ᱵᱟᱹᱜᱤᱭᱟᱯᱮ ᱠᱟᱱᱟ ᱛᱮᱦᱮᱧ ᱫᱚ᱾ ᱱᱩᱠᱩ ᱱᱚᱰᱮ ᱠᱚ ᱯᱨᱚᱪᱟᱨ ᱠᱮᱫᱟ᱾ ᱦᱮᱸ? ᱱᱩᱠᱩ ᱱᱚᱰᱮ ᱠᱚ ᱯᱨᱚᱪᱟᱨ ᱠᱟᱱᱟ, ᱱᱚᱜᱼᱚᱭ ᱦᱮᱱᱰᱵᱤᱞ ᱠᱟᱱᱟ᱾ ᱱᱚᱰᱮ ᱠᱷᱚᱱ ᱫᱚ ᱯᱮ ᱦᱮᱡ ᱠᱟᱱᱟ, ᱪᱟᱞᱟᱜ ᱯᱮ᱾ ᱚᱠᱟᱨᱮ ᱵᱟᱞᱮ ᱟᱞᱚ ᱠᱟᱲᱟ ᱜᱮ ᱢᱟᱱᱮ ᱞᱟᱹᱭ ᱠᱚ ᱯᱮ᱾ ᱱᱚᱰᱮ ᱮᱠᱫᱚᱢ ᱜᱮ ᱟᱞᱚᱢ ᱩᱠᱩᱭᱟ, ᱞᱟᱹᱭᱟᱢ ᱠᱟᱱᱟ, ᱟᱞᱚᱢ ᱩᱠᱩᱭᱟ᱾ ᱟᱞᱚᱯᱮ ᱩᱠᱩᱭᱟ, ᱡᱩᱫᱤ ᱱᱟᱯᱟᱭ ᱱᱟᱯᱟᱭ ᱯᱮ ᱮᱢᱚᱜ ᱠᱷᱟᱱ ᱮᱢᱚᱜ ᱯᱮ, ᱟᱨ ᱵᱟᱝᱠᱷᱟᱱ ᱫᱚ ᱠᱤᱱᱛᱩ ᱟᱹᱰᱤ ᱱᱟᱯᱟᱭ ᱵᱟᱹᱲᱤᱡ ᱦᱩᱭᱩᱜᱼᱟ᱾ ᱱᱚᱰᱮ ᱫᱚ ᱢᱟᱹᱡᱷᱤ ᱫᱚ ᱪᱮᱫ ᱠᱚ ᱫᱳᱥ ᱠᱟᱜ ᱛᱟᱭᱟ ᱟᱞᱮᱨᱮᱱ? ᱦᱮᱸ? ᱱᱚᱰᱮ ᱮᱢᱚᱜ ᱯᱮ ᱫᱮᱱ᱾ ᱦᱮᱸ? ᱦᱮᱸ, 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 ᱫᱮᱱ᱾ ᱮᱢᱚᱜ ᱢᱮ᱾ ᱮᱢᱚᱜ ᱢᱮ ᱫᱮᱱ᱾ ᱦᱮᱸ? ᱱᱚᱰᱮ ᱢᱟᱹᱡᱷᱤ ᱵᱚᱫᱚᱞ ᱵᱟᱭ ᱠᱟᱱᱟ ᱵᱟᱝ? ᱦᱮᱸ? ᱢᱟᱹᱡᱷᱤ ᱵᱚᱫᱚᱞ ᱵᱟᱭ ᱠᱟᱱᱟ ᱵᱟᱝ? ᱦᱮᱸ? ᱚᱠᱚᱭ ᱢᱟᱹᱡᱷᱤ ᱵᱚᱫᱚᱞ ᱢᱮᱱ ᱠᱟᱜ ᱯᱮᱭᱟ, ᱦᱮᱸ? ᱞᱟᱹᱭ ᱯᱮ, ᱞᱟᱹᱭ ᱯᱮ᱾ ᱪᱮᱫ ᱠᱚ ᱫᱳᱥ ᱠᱟᱜ ᱛᱟᱞᱮᱭᱟ ᱢᱟᱹᱡᱷᱤ? ᱦᱮᱸ? ᱟᱯᱮ ᱠᱩᱲᱤ ᱦᱚᱯᱚᱱ ᱯᱮ ᱢᱟᱹᱡᱷᱤ ᱞᱟᱹᱜᱤᱫ ᱵᱟᱝ, ᱦᱮᱸ? ᱫᱟᱭᱟ ᱠᱟᱛᱮᱧ ᱢᱮᱛᱟᱢ ᱠᱟᱱᱟ, ᱮᱢᱟᱹᱧ ᱢᱮ᱾ ᱮᱠᱫᱚᱢ ᱥᱟᱱᱛᱟᱲ ᱥᱟᱱᱛᱟᱲ ᱞᱮᱠᱟ ᱛᱟᱦᱮᱸ ᱦᱚᱪᱚ ᱠᱚᱢᱮ, ᱮᱢᱟᱢ ᱠᱟᱱᱟ᱾ ᱤᱢᱟᱹᱧ ᱢᱮ ᱫᱮᱱ᱾ ᱠᱳᱱᱳ ᱱᱚᱰᱮ ᱥᱮᱸᱜᱮᱞ ᱯᱷᱮᱸᱜᱮᱞ ᱵᱟᱝ ᱠᱟᱱᱟ᱾ ᱢᱟᱹᱡᱷᱤ, ᱢᱟᱹᱡᱷᱤ᱾ ᱢᱩᱞᱩᱠ ᱠᱚ ᱛᱩᱦᱮᱞᱮ ᱠᱚ ᱤᱧ ᱴᱷᱮᱱ ᱫᱚ ᱢᱟᱹᱡᱷᱤ ᱴᱷᱮᱱ ᱫᱚ ᱮᱢᱟ ᱵᱟᱠᱷᱟᱱ᱾ ᱫᱚᱦᱚ ᱠᱟᱭ ᱯᱮ᱾ ᱠᱮᱢᱮᱨᱟ ᱵᱚᱱᱫᱤ ᱱᱚᱜᱼᱚᱭ ᱛᱤᱧ ᱨᱟᱠᱟᱵ ᱟᱠᱟᱫᱮᱭᱟ, ᱱᱟ ᱥᱳᱥᱟᱞ ᱢᱤᱰᱤᱭᱟ ᱟᱲᱟᱜᱮᱫ ᱠᱟᱱ ᱜᱮᱭᱟ ᱱᱟᱦᱟᱜ᱾ ᱡᱩᱫᱤ ᱵᱤᱞᱟᱹᱣᱟ ᱧᱮᱞᱮ ᱯᱮ, ᱵᱟᱹᱠᱤ ᱪᱚᱞᱚ ᱵᱟᱨ ᱯᱮ, ᱢᱤᱫ ᱦᱚᱲ ᱫᱚ ᱦᱚᱨᱚ ᱠᱟᱭ ᱯᱮ, ᱡᱩᱫᱤ ᱵᱤᱞᱟᱹᱣᱟ ᱡᱟᱦᱟᱸ ᱛᱤᱱᱟᱹᱜ᱾ ᱡᱟᱠ᱾ ᱪᱚ, ᱥᱟᱵ᱾ ᱟᱯᱮ ᱥᱩᱫᱷᱟᱝᱥᱩ ᱞᱮ ᱥᱟᱵ ᱟᱠᱟᱫᱮᱭᱟ, ᱟᱞᱚᱢ ᱪᱤᱱᱛᱟᱹᱭᱟ᱾ ᱵᱩᱡᱽ ᱠᱮᱫᱟᱢ, ᱥᱩᱫᱷᱟᱝᱥᱩ ᱞᱮ ᱥᱟᱵ ᱟᱠᱟᱫᱮᱭᱟ, ᱫᱚᱢᱮ ᱥᱳᱥᱟᱞ ᱢᱤᱰᱤᱭᱟ ᱯᱷᱳᱱᱟᱭ ᱵᱟᱝ? ᱟᱨ ᱚᱠᱚᱭ ᱯᱷᱳᱱᱟᱭ ᱠᱟᱱᱟ, ᱩᱱᱤ ᱞᱮ ᱥᱟᱵ ᱴᱷᱤᱠ ᱠᱟᱫᱮᱭᱟ ᱩᱱᱤ ᱫᱚ᱾ ᱱᱚᱰᱮ ᱫᱚ ᱵᱟᱞᱮ ᱵᱤᱞᱟᱹᱣ ᱦᱚᱪᱚᱣᱟᱜᱼᱟ᱾ ᱟᱯᱮ ᱮᱴᱟᱜ ᱡᱟᱭᱜᱟ ᱨᱮ ᱡᱟᱦᱟᱸ ᱯᱮ ᱵᱤᱞᱟᱹᱣ ᱫᱚ ᱵᱤᱞᱟᱹᱣ ᱯᱮ ᱫᱚ᱾ ᱦᱮᱸ ᱥᱮ? ᱡᱟᱦᱟᱸ ᱨᱮᱯᱮ ᱵᱤᱞᱟᱹᱣ ᱫᱚ ᱵᱤᱞᱟᱹᱣ, ᱱᱚᱰᱮ ᱟᱞᱮ ᱨᱮᱱ ᱠᱚ ᱦᱤᱡᱩᱜ ᱠᱟᱱᱟ ᱠᱚ ᱱᱤᱛᱚᱜ ᱱᱟᱦᱟᱜ᱾ ᱵᱟᱝᱠᱷᱟᱱ ᱱᱤᱛᱚᱜ ᱠᱚ ᱦᱤᱡᱩᱜ ᱠᱟᱱᱟ ᱟᱞᱮ ᱨᱮᱱ ᱦᱟᱸᱜ᱾ ᱠᱷᱚᱵᱚᱨ ᱪᱟᱞᱟᱣ ᱜᱚᱫ ᱟᱠᱟᱱᱟ᱾ ᱠᱷᱚᱵᱚᱨ ᱫᱚ ᱥᱮᱴᱮᱨ ᱜᱚᱫ ᱟᱠᱟᱱᱟ᱾ ᱠᱷᱚᱵᱚᱨ ᱫᱚ ᱥᱮᱴᱮᱨ ᱜᱚᱫ ᱟᱠᱟᱱᱟ ᱱᱟᱦᱟᱜ᱾ ᱦᱮᱸ ᱥᱮ? ᱠᱷᱚᱵᱚᱨ ᱥᱮᱴᱮᱨ ᱜᱚᱫ ᱟᱠᱟᱱᱟ᱾ ᱱᱩᱠᱩ ᱫᱚ ᱥᱟᱨᱱᱟ ᱫᱷᱚᱨᱚᱢ ᱯᱨᱚᱪᱟᱨ ᱯᱟᱨᱴᱤ ᱠᱟᱱᱟ ᱠᱚ, ᱥᱚᱨᱠᱟᱨ ᱨᱮᱱ ᱪᱟᱢᱪᱟ ᱠᱟᱱᱟ ᱠᱚ ᱱᱩᱠᱩ ᱫᱚ᱾ ᱵᱩᱡᱷᱟᱹᱣ ᱠᱮᱫᱟ ᱯᱮ ᱥᱮ? ᱟᱨ ᱱᱚᱰᱮ ᱪᱮᱫ ᱠᱚ ᱞᱟᱹᱭᱟ, ᱢᱟᱹᱡᱷᱤ ᱵᱚᱱ ᱵᱚᱫᱚᱞ ᱠᱟᱜᱼᱟ, ᱢᱟᱹᱡᱷᱤ ᱫᱚ ᱪᱮᱫ ᱮ ᱫᱳᱥ ᱠᱟᱫᱟᱭᱟ ᱵᱟᱹᱵᱩ? ᱦᱮᱸ? ᱛᱟᱨᱯᱚᱨᱮ ᱠᱟᱛᱷᱟ ᱦᱩᱭᱩᱜ ᱠᱟᱱᱟ ᱪᱮᱫ, ᱡᱮ ᱩᱱᱠᱩ ᱜᱮ ᱥᱚᱝᱵᱤᱫᱷᱟᱱ ᱟᱭᱤᱱ, ᱥᱚᱝᱵᱤᱫᱷᱟᱱ ᱟᱭᱤᱱ ᱢᱟᱱᱮ ᱯᱮ ᱵᱟᱲᱟᱭᱟ, ᱠᱳᱨᱴ ᱨᱮ ᱵᱤᱪᱟᱹᱨ ᱦᱩᱭᱩᱜᱼᱟ᱾ ᱦᱮᱸ ᱛᱚ᱾ ᱟᱪᱪᱷᱟ, ᱟᱵᱚ ᱨᱮᱸᱜᱮᱡ ᱦᱚᱲ ᱟᱵᱚ ᱠᱳᱨᱴ ᱨᱮ ᱯᱚᱭᱥᱟ ᱵᱚᱱ ᱮᱢ ᱫᱟᱲᱮᱭᱟᱜᱼᱟ ᱩᱠᱤᱞ? ᱦᱮᱸ? ᱯᱚᱭᱥᱟ ᱵᱚᱱ ᱮᱢ ᱫᱟᱲᱮᱭᱟᱭᱟ? ᱡᱮ ᱟᱢ ᱛᱮᱦᱮᱧ ᱰᱮᱴ ᱮᱢ ᱩᱠᱤᱞ, ᱛᱮᱦᱮᱧ ᱫᱚ ᱵᱟᱝ, ᱯᱚᱭᱥᱟ ᱦᱟᱛᱟᱣ ᱠᱮᱫᱟ, ᱟᱨ ᱢᱮᱛᱟᱢ ᱚᱢᱩᱠ ᱛᱟᱹᱨᱤᱠᱷ ᱨᱮ ᱦᱤᱡᱩᱜ ᱢᱮ, ᱟᱨ ᱯᱚᱭᱥᱟ ᱦᱟᱛᱟᱣ ᱠᱮᱫ ᱢᱮ, ᱦᱤᱡᱩᱜ ᱥᱮᱱ ᱛᱮ ᱟᱢ ᱫᱚ ᱞᱟᱸᱜᱟ ᱪᱟᱵᱟ ᱢᱮᱭᱟ ᱮᱠᱫᱚᱢ, ᱮᱱᱛᱮ ᱠᱳᱨᱴ ᱵᱤᱪᱟᱹᱨ ᱵᱟᱝ ᱪᱟᱵᱟᱜ ᱛᱟᱢᱟ᱾ ᱦᱮᱸ? ᱚᱸᱰᱮ ᱵᱟᱜᱟᱣ ᱮᱱᱟ᱾ ᱞᱟᱜᱟᱣ ᱠᱟᱱᱟ᱾ ᱪᱚ, ᱪᱚ, ᱠᱚᱢᱤᱴᱤ ᱦᱚᱪᱚ ᱫᱚ ᱵᱟᱝ ᱦᱩᱭ ᱠᱚᱜᱼᱟ ᱱᱤᱛᱚᱜ ᱫᱚ᱾ ᱢᱟᱹᱡᱷᱤ ᱵᱚᱫᱚᱞ ᱠᱟᱭ ᱠᱟᱱᱟ᱾ ᱥᱚᱝᱵᱤᱫᱷᱟᱱ ᱟᱭᱤᱱ ᱛᱮᱫᱚ ᱵᱟᱵᱚᱱ ᱫᱟᱲᱮᱭᱟᱜᱼᱟ ᱟᱵᱚ ᱫᱚ᱾ ᱴᱟᱠᱟ ᱯᱚᱭᱥᱟ ᱵᱟᱹᱱᱩᱜ ᱛᱟᱵᱚᱱᱟ ᱟᱵᱚᱣᱟᱜ ᱫᱚ᱾ ᱵᱚᱭᱮᱥ ᱵᱟᱝ ᱠᱟᱱ ᱛᱟᱠᱚᱣᱟ, ᱚᱱᱠᱟᱱ ᱜᱤᱫᱽᱨᱟᱹ ᱢᱮᱱᱟᱜ ᱠᱟᱜ ᱠᱚᱣᱟ᱾ ᱱᱚᱜᱼᱚᱭ ᱢᱟᱹᱡᱷᱤ ᱵᱚᱫᱚᱞ ᱠᱚᱣᱟᱜ ᱛᱤᱨ ᱞᱮ ᱨᱟᱯᱟᱜᱮᱫ ᱛᱟᱠᱚᱣᱟᱞᱮ᱾ ᱦᱳᱭ᱾ ᱱᱚᱜᱼᱚᱭ ᱱᱚᱰᱮ ᱥᱟᱵ ᱫᱚᱦᱚᱭ ᱯᱮ ᱱᱩᱭ᱾ ᱦᱳᱭ, ᱢᱟᱹᱡᱷᱤ ᱵᱚᱫᱚᱞ ᱠᱚᱣᱟᱜ ᱱᱚᱣᱟ ᱦᱮᱱᱰᱵᱤᱞ ᱞᱮ ᱨᱟᱯᱟᱜᱮᱫ ᱛᱟᱠᱚᱣᱟᱞᱮ ᱟᱞᱮ ᱡᱚᱛᱚ᱾ ᱡᱚᱦᱟᱨ, ᱨᱮᱥᱟᱱ ᱵᱤᱞᱟ ᱤᱱᱫᱨᱟ, ᱥᱟᱱᱟᱢ ᱠᱚ ᱥᱟᱹᱜᱩᱱ ᱫᱟᱨᱟᱢ᱾ ᱱᱮ ᱜᱷᱟᱹᱲᱤᱡ ᱥᱳᱥᱟᱞ ᱢᱤᱰᱤᱭᱟ ᱨᱮ ᱢᱤᱫ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱨᱮᱫᱚ ᱧᱮᱞᱚᱜ ᱠᱟᱱᱟ ᱡᱟᱦᱟᱸ ᱫᱚ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱡᱟᱦᱟᱸ ᱩᱱᱠᱩ ᱢᱤᱫᱴᱮᱱ ᱯᱨᱚᱪᱟᱨ ᱮᱫᱟ ᱠᱚ, ᱡᱟᱦᱟᱸ ᱨᱮᱫᱚ ᱧᱮᱞᱚᱜ ᱠᱟᱱᱟ ᱡᱮ ᱢᱤᱫᱴᱮᱱ ᱵᱮᱱᱟᱨ ᱠᱚ ᱥᱟᱵ ᱟᱠᱟᱫᱟ ᱟᱨ ᱚᱱᱟ ᱵᱮᱱᱟᱨ ᱦᱚᱛᱮ ᱛᱮ ᱟᱠᱚ ᱧᱮᱞᱚᱜ ᱠᱟᱱᱟ ᱡᱟᱦᱟᱸ ᱫᱚ ᱱᱚᱝᱠᱟ ᱵᱟᱲᱟᱭᱚᱜ ᱠᱟᱱᱟ ᱚᱱᱟ ᱵᱷᱤᱰᱤᱭᱳ ᱠᱷᱚᱱᱟᱜ ᱡᱟᱦᱟᱸ ᱫᱚ ᱢᱟᱹᱡᱷᱤ ᱠᱚ ᱵᱚᱫᱚᱞᱮᱫ ᱠᱚᱣᱟ, ᱢᱟᱹᱡᱷᱤ ᱵᱚᱫᱚᱞ ᱢᱤᱫᱴᱮᱱ ᱵᱮᱱᱟᱨ ᱠᱚ ᱥᱟᱵ ᱟᱠᱟᱫᱟ᱾ ᱢᱮᱱᱠᱷᱟᱱ ᱚᱸᱰᱮ ᱧᱮᱞ ᱮᱱᱟ ᱚᱱᱟ ᱵᱮᱱᱟᱨ ᱠᱚᱠᱚ ᱨᱮᱡ ᱠᱮᱫ ᱠᱚᱣᱟ᱾ ᱚᱱᱟ ᱥᱟᱶᱛᱮ ᱡᱟᱦᱟᱸ ᱟᱠᱚᱣᱟᱜ ᱯᱨᱚᱪᱟᱨ ᱠᱟᱹᱢᱤ ᱪᱟᱞᱟᱜ ᱠᱟᱱ ᱛᱟᱦᱮᱸᱱ, ᱡᱟᱦᱟᱸ ᱞᱮᱠᱟ ᱫᱚ ᱢᱟᱹᱡᱷᱤ ᱵᱚᱫᱚᱞ ᱨᱮᱱᱟᱜ ᱠᱟᱹᱢᱤ ᱪᱟᱞᱟᱜ ᱠᱟᱱ ᱛᱟᱦᱮᱸᱱ, ᱚᱱᱟ ᱵᱟᱝ ᱠᱚ ᱠᱚᱨᱟᱣ ᱦᱚᱪᱚᱣᱟᱜ ᱠᱚᱣᱟ᱾ ᱟᱠᱚᱣᱟᱜ ᱡᱟᱦᱟᱸ ᱚᱱᱟ ᱯᱨᱚᱪᱟᱨᱮᱫ ᱛᱟᱦᱮᱸᱱ ᱠᱚ, ᱡᱟᱦᱟᱸ ᱴᱮᱢᱯᱞᱮᱴ ᱥᱮ ᱢᱤᱫᱴᱟᱝ ᱵᱮᱱᱟᱨ ᱡᱟᱦᱟᱸ ᱛᱟᱦᱮᱸ ᱠᱟᱱᱟ, ᱚᱱᱟ ᱦᱚᱸᱠᱚ ᱟᱛᱟᱨ ᱜᱤᱰᱤ ᱠᱮᱫᱟ, ᱱᱚᱝᱠᱟᱱᱟᱜ ᱪᱤᱛᱟᱹᱨ ᱧᱮᱞ ᱮᱱᱟ᱾ ᱚᱱᱟ ᱥᱟᱶᱛᱮ ᱚᱱᱟ ᱡᱟᱦᱟᱸ ᱵᱷᱤᱰᱤᱭᱳ ᱵᱷᱟᱭᱨᱟᱞᱚᱜ ᱠᱟᱱᱟ, ᱚᱸᱰᱮ ᱧᱮᱞᱚᱜ ᱠᱟᱱᱟ ᱡᱟᱦᱟᱸ ᱫᱚ ᱢᱚᱦᱟᱫᱮᱵ ᱢᱟᱱᱰᱤ ᱜᱚᱢᱠᱮᱭᱟᱜ ᱵᱷᱚᱭᱮᱥ ᱥᱮ ᱟᱲᱟᱝ ᱦᱚᱸ ᱟᱸᱡᱚᱢᱚᱜ ᱠᱟᱱᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱤᱱᱟ ᱢᱚᱦᱟᱫᱮᱵ ᱜᱚᱢᱠᱮ, ᱚᱱᱟ ᱥᱟᱶᱛᱮ ᱥᱤᱛᱟᱹᱞᱟᱞ ᱥᱚᱨᱮᱱ ᱜᱚᱢᱠᱮ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱭᱟ, ᱡᱟᱦᱟᱸ ᱫᱚ ᱥᱟᱹᱨᱤ ᱫᱷᱚᱨᱚᱢ ᱥᱮ ᱥᱟᱹᱨᱤ ᱜᱨᱩᱯ ᱢᱤᱫᱴᱟᱝ ᱢᱮᱱᱟᱜᱼᱟ, ᱥᱟᱹᱨᱤ ᱫᱷᱚᱨᱚᱢ ᱯᱷᱟᱭᱴᱟᱨ ᱜᱨᱩᱯ, ᱚᱸᱰᱮ ᱠᱷᱚᱱᱟᱜ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ ᱵᱟᱱᱟ ᱦᱚᱲ ᱜᱮ᱾ ᱦᱮᱸ, ᱡᱚᱦᱟᱨ ᱜᱮ᱾ ᱡᱚᱦᱟᱨ ᱜᱮ᱾ ᱮᱠᱟᱞ, ᱢᱮᱱᱠᱷᱟᱱ ᱮᱦᱚᱵ ᱠᱩᱠᱞᱤ ᱞᱮᱠᱟᱛᱮᱧ ᱫᱚᱦᱚᱭᱟ ᱥᱤᱛᱟᱹᱞᱟᱞ ᱜᱚᱢᱠᱮ ᱴᱷᱮᱱ᱾ ᱥᱤᱛᱟᱹᱞᱟᱞ ᱜᱚᱢᱠᱮ, ᱡᱟᱦᱟᱸ ᱞᱮᱠᱟ ᱱᱤᱛ ᱦᱟᱸᱜ ᱵᱷᱤᱰᱤᱭᱳ ᱵᱷᱟᱭᱨᱟᱞ ᱮᱱᱟ, ᱡᱟᱦᱟᱸ ᱨᱮᱫᱚ ᱧᱮᱞ ᱮᱱᱟ ᱟᱯᱮ ᱥᱮᱸᱜᱮᱞ ᱡᱟᱦᱟᱸ ᱢᱟᱹᱡᱷᱤ ᱠᱚ ᱛᱮᱭᱟᱨ ᱠᱚ ᱞᱟᱹᱜᱤᱫ ᱡᱟᱦᱟᱸ ᱴᱮᱢᱯᱞᱮᱴ ᱠᱚ ᱯᱨᱚᱪᱟᱨ ᱯᱨᱚᱪᱟᱨᱮᱫ ᱛᱟᱦᱮᱸᱫ, ᱚᱱᱟ ᱟᱯᱮ ᱯᱮ ᱨᱮᱡ ᱠᱮᱫ ᱠᱚᱣᱟ, ᱨᱮᱡ ᱠᱟᱛᱮᱫ ᱚᱸᱰᱮ ᱧᱮᱞ ᱮᱱᱟ ᱡᱟᱦᱟᱸ ᱞᱮᱠᱟ ᱫᱚ ᱦᱟᱸᱜ ᱫᱷᱚᱨᱟᱣ ᱜᱤᱰᱤ ᱠᱮᱫᱟ ᱯᱮ᱾ ᱜᱷᱚᱴᱚᱱ ᱪᱮᱫ ᱛᱟᱦᱮᱸ ᱠᱟᱱᱟ ᱱᱟᱥᱮ ᱫᱷᱟᱨᱟ? ᱟᱪᱪᱷᱟ, ᱫᱷᱟᱣ ᱡᱚᱦᱟᱨ᱾ ᱠᱟᱛᱷᱟ ᱫᱚ ᱦᱩᱭᱩᱜ ᱠᱟᱱᱟ, ᱤᱧ ᱫᱚ ᱜᱷᱚᱴᱚᱱᱟ ᱥᱛᱷᱚᱞ ᱨᱮᱫᱚ ᱵᱟᱹᱧ ᱛᱟᱦᱮᱸ ᱠᱟᱱᱟ᱾ ᱟᱫᱚ ᱧᱮᱞ ᱠᱮᱫᱟᱹᱧ ᱤᱧᱦᱚᱸ ᱥᱳᱥᱟᱞ ᱢᱤᱰᱤᱭᱟ ᱨᱮᱜᱮ᱾ ᱟᱨ ᱱᱚᱜᱼᱚᱭ ᱡᱟᱦᱟᱸ ᱠᱚ ᱜᱷᱚᱴᱚᱱᱟ ᱜᱷᱚᱴᱟᱜ ᱠᱟᱱᱟ, ᱱᱚᱣᱟ ᱫᱚ ᱟᱪᱠᱟ ᱜᱮ ᱜᱷᱚᱴᱟᱣ ᱠᱟᱱᱟ ᱥᱮ ᱛᱤᱦᱤᱧ ᱜᱮ ᱜᱷᱚᱴᱟᱜ ᱠᱟᱱᱟ, ᱚᱱᱠᱟᱱ ᱠᱤᱪᱷᱩ ᱜᱷᱚᱴᱚᱱᱟ ᱫᱚ ᱵᱟᱝ ᱠᱟᱱᱟ᱾ ᱤᱧᱟᱹᱜ ᱡᱩᱫᱤ ᱟᱨ ᱢᱟᱱᱮ ᱡᱟᱦᱟᱸᱧ ᱫᱤᱥᱟᱹᱭᱮᱫᱟ ᱥᱮᱧ ᱢᱮᱱ ᱞᱟᱹᱜᱤᱫᱚᱜ ᱠᱟᱱᱟ, ᱟᱨ ᱥᱮᱸᱜᱮᱞ ᱚᱵᱷᱤᱡᱟᱱ ᱡᱟᱦᱟᱸ ᱮᱠᱮᱵᱟᱨᱮ ᱥᱤᱛᱟᱹᱞᱟᱞ ᱜᱚᱢᱠᱮ, ᱚᱱᱟ ᱫᱚᱥᱟᱨ ᱠᱩᱠᱞᱤ ᱤᱫᱤ ᱠᱟᱛᱮᱧ ᱦᱤᱡᱩᱜᱼᱟ᱾ ᱮᱱᱠᱷᱟᱱ ᱜᱷᱚᱴᱚᱱ ᱥᱛᱷᱚᱞ ᱨᱮ ᱛᱟᱦᱮᱸ ᱠᱟᱱᱟᱭ ᱢᱚᱦᱟᱫᱮᱵ ᱜᱚᱢᱠᱮ, ᱡᱮᱦᱮᱛᱩ ᱛᱟᱦᱮᱸ ᱠᱟᱱᱟᱭ ᱢᱚᱦᱟᱫᱮᱵ ᱢᱟᱱᱰᱤ ᱜᱚᱢᱠᱮ, ᱜᱷᱚᱴᱚᱱ ᱡᱟᱦᱟᱸ ᱜᱷᱚᱴᱟᱣ ᱮᱱᱟ, ᱚᱱᱟ ᱚᱸᱰᱮ ᱛᱟᱦᱮᱸ ᱠᱟᱱᱟᱭ᱾ ᱮᱱᱠᱷᱟᱱ ᱢᱚᱦᱟᱫᱮᱵ ᱢᱟᱱᱰᱤ ᱜᱚᱢᱠᱮ, ᱡᱟᱦᱟᱸ ᱞᱮᱠᱟ ᱜᱷᱚᱴᱚᱱ ᱪᱮᱫ ᱛᱟᱦᱮᱸ ᱠᱟᱱᱟ ᱱᱟᱥᱮᱱᱟᱜ? ᱜᱷᱚᱴᱚᱱ ᱫᱚ ᱦᱩᱭᱩᱜ ᱠᱟᱱᱟ ᱪᱮᱫ, ᱞᱟᱦᱟ ᱨᱮᱞᱮ ᱞᱮ ᱢᱟᱱᱟ ᱟᱠᱟᱫ ᱠᱚᱣᱟ ᱥᱮᱸᱜᱮᱞ ᱯᱟᱨᱜᱟᱱᱟ ᱠᱚ, ᱥᱮᱸᱜᱮᱞ ᱚᱵᱷᱤᱡᱟᱱ ᱠᱚ, ᱡᱮ ᱱᱚᱰᱮ ᱦᱮᱱᱰᱵᱤᱞ ᱟᱞᱚᱯᱮ ᱵᱤᱞᱟᱹᱣᱟ ᱥᱮ ᱟᱞᱚᱯᱮ ᱯᱟᱥᱱᱟᱣᱟ᱾ ᱮᱠᱟᱞ᱾ ᱮᱱᱛᱮ ᱨᱮᱦᱚᱸ ᱩᱱᱠᱩ ᱠᱚ ᱯᱟᱥᱱᱟᱣᱮᱫ ᱛᱟᱦᱮᱸᱫ ᱨᱮ, ᱟᱞᱮ ᱞᱮ ᱚᱱᱟ ᱠᱚᱫᱚ ᱞᱮ ᱨᱮᱡ ᱠᱮᱫ ᱠᱚᱣᱟᱞᱮ᱾ ᱟᱞᱮ ᱪᱮᱫ ᱦᱮᱱᱰᱵᱤᱞ ᱛᱟᱦᱮᱸ ᱠᱟᱱᱟ? ᱦᱮᱱᱰᱵᱤᱞ ᱵᱟᱠᱚ ᱯᱟᱥᱱᱟᱣ ᱫᱟᱲᱮᱭᱟᱜᱼᱟ ᱮᱠᱮᱵᱟᱨᱮ᱾ ᱦᱮᱱᱰᱵᱤᱞ ᱢᱟ ᱛᱮᱦᱮᱧ ᱡᱟᱦᱟᱸᱭ ᱜᱮ ᱯᱟᱥᱱᱟᱣ, ᱮᱱᱠᱷᱟᱱ ᱪᱮᱫ ᱦᱮᱱᱰᱵᱤᱞ ᱛᱟᱦᱮᱸ ᱠᱟᱱᱟ? ᱪᱮᱫᱟᱜ ᱯᱮ ᱢᱟᱱᱟ ᱠᱮᱫ ᱠᱚᱣᱟ? ᱪᱮᱫ ᱠᱷᱟᱹᱛᱤᱨ ᱯᱮ ᱵᱟᱨᱚᱱ ᱠᱮᱫ ᱠᱚᱣᱟ? ᱦᱮᱱᱰᱵᱤᱞ ᱛᱟᱦᱮᱸ ᱠᱟᱱᱟ, ᱢᱟᱹᱡᱷᱤ ᱵᱚᱱ ᱵᱚᱫᱚᱞ ᱠᱚᱣᱟ᱾ ᱟᱪᱪᱷᱟ᱾ ᱟᱫᱚ ᱢᱟᱹᱡᱷᱤ ᱫᱚ ᱪᱮᱫ ᱠᱚ ᱫᱳᱥ ᱠᱟᱜ ᱛᱮᱠᱚ ᱵᱚᱫᱚᱞ ᱜᱚᱫ ᱠᱚᱣᱟ? ᱟᱠᱚᱨᱮᱱ ᱥᱮᱸᱜᱮᱞ ᱢᱟᱹᱡᱷᱤ ᱠᱚ ᱵᱚᱫᱚᱞ ᱠᱚᱢᱟ ᱥᱮ᱾ ᱟᱞᱮ ᱥᱟᱹᱨᱤ ᱫᱷᱚᱨᱚᱢ ᱢᱟᱹᱡᱷᱤ ᱫᱚ ᱪᱮᱫᱟᱜ ᱵᱚᱫᱚᱞ ᱠᱚ ᱦᱤᱡᱩᱜ ᱠᱟᱱᱟ ᱱᱚᱰᱮ ᱫᱚ? ᱟᱨ ᱪᱮᱫ ᱞᱟᱹᱜᱤᱫ ᱱᱚᱰᱮ ᱫᱚ ᱠᱚ ᱵᱨᱮᱱ ᱣᱟᱥ ᱞᱟᱹᱜᱤᱫ ᱫᱚᱠᱚ ᱦᱤᱡᱩᱜ ᱠᱟᱱᱟ ᱱᱚᱰᱮ ᱫᱚ? ᱟᱞᱮ ᱫᱚ ᱱᱚᱣᱟ ᱠᱚᱫᱚ ᱵᱟᱞᱮ ᱥᱟᱦᱟᱣ ᱛᱟᱠᱚᱣᱟ ᱩᱱᱠᱩᱣᱟᱜ ᱫᱚ᱾ ᱢᱟᱹᱡᱷᱤᱭᱟᱜ ᱫᱳᱥ ᱮ ᱧᱮᱞ ᱛᱟᱭᱟ, ᱛᱚᱵᱮ ᱛᱚ ᱢᱟᱹᱡᱷᱤᱢ ᱵᱚᱫᱚᱞᱮᱭᱟ᱾ ᱟᱨ ᱢᱟᱹᱡᱷᱤ ᱵᱚᱫᱚᱞ ᱢᱤᱫᱴᱟᱝ ᱥᱤᱥᱴᱮᱢ ᱢᱮᱱᱟᱜᱼᱟ, ᱢᱟᱜᱽ ᱵᱚᱸᱜᱟ ᱠᱚ ᱵᱚᱫᱚᱞ ᱠᱚᱣᱟ᱾ ᱢᱟᱹᱡᱷᱤ ᱡᱚᱠᱷᱚᱱ ᱦᱟᱢᱟᱞ ᱵᱟᱭ ᱫᱤᱯᱤᱞ ᱫᱟᱲᱮᱭᱟᱜᱼᱟ, ᱵᱟᱭ ᱜᱚᱜ ᱫᱟᱲᱮᱭᱟᱜᱼᱟ, ᱩᱱ ᱟᱡ ᱜᱮ 16 ᱟᱱᱟ ᱦᱚᱲᱮ ᱡᱟᱣᱨᱟ ᱠᱚᱣᱟᱭ ᱟᱨᱮ ᱞᱟᱹᱭᱟᱭ, "ᱤᱧ ᱫᱚ ᱵᱟᱹᱧ ᱫᱟᱲᱮᱭᱟᱜ ᱠᱟᱱᱟ, ᱢᱟ ᱱᱚᱣᱟ ᱨᱮᱭᱟᱜ ᱫᱟᱭᱵᱷᱟᱨ ᱫᱚ ᱚᱠᱚᱭ ᱯᱮ ᱦᱟᱛᱟᱣ ᱛᱟᱵᱚᱱᱟ, ᱤᱧ ᱫᱚᱧ ᱫᱚᱦᱚᱭᱮᱫ ᱛᱟᱵᱚᱱᱟ᱾" ᱛᱚᱵᱮ ᱟᱹᱱᱤᱡ ᱩᱱᱤ ᱵᱚᱫᱚᱞ ᱜᱟᱱᱚᱜᱼᱟ᱾ ᱥᱮ ᱢᱟᱹᱡᱷᱤᱭᱟᱜ ᱫᱳᱥ ᱵᱚᱱ ᱧᱮᱞ ᱞᱮᱛᱟᱭ ᱠᱷᱟᱡ, ᱛᱚᱵᱮ ᱩᱱᱤ ᱵᱚᱱ ᱵᱚᱫᱚᱞᱮᱭᱟ, ᱡᱮ ᱱᱩᱭ ᱢᱟᱹᱡᱷᱤ ᱟᱹᱰᱤ ᱜᱟᱱᱮ ᱠᱟᱹᱭ ᱠᱮᱫᱟ, ᱟᱹᱰᱤ ᱜᱟᱱᱮ ᱫᱳᱥ ᱠᱮᱫᱟᱭ, ᱛᱚ ᱱᱩᱭ ᱵᱚᱱ ᱵᱚᱫᱚᱞᱮᱭᱟ᱾ ᱟᱫᱚ ᱢᱮᱱᱠᱷᱟᱱ ᱢᱟᱹᱡᱷᱤᱭᱟᱜ ᱫᱳᱥ ᱜᱮ ᱵᱟᱹᱱᱩᱜ, ᱟᱫᱚ ᱚᱠᱟᱨᱮ ᱢᱟᱹᱡᱷᱤ ᱵᱚᱱ ᱵᱚᱫᱚᱞ ᱜᱚᱫᱮᱭᱟ? ᱪᱮᱫ ᱠᱟᱨᱚᱱ ᱛᱮ? ᱦᱮᱸ ᱥᱮ ᱵᱟᱝ? ᱮᱱᱠᱷᱟᱱ ᱱᱚᱰᱮ ᱠᱷᱚᱱᱟᱜ ᱵᱟᱲᱟᱭᱚᱜ ᱠᱟᱱᱟ, ᱟᱵᱚ ᱡᱟᱦᱟᱸ ᱚᱱᱟ ᱢᱟᱹᱡᱷᱤ ᱟᱹᱨᱤ ᱥᱤᱥᱴᱮᱢ, ᱡᱟᱦᱟᱸ ᱞᱮᱠᱟ ᱢᱟᱹᱡᱷᱤ ᱟᱹᱨᱤ ᱥᱤᱥᱴᱮᱢ ᱛᱟᱦᱮᱸ ᱠᱟᱱ ᱛᱟᱵᱚᱱᱟ, ᱢᱟᱹᱡᱷᱤ ᱟᱹᱨᱤ ᱥᱤᱥᱴᱮᱢ ᱞᱮᱠᱟᱛᱮ ᱢᱟᱹᱡᱷᱤ ᱵᱚᱱ ᱵᱚᱫᱚᱞ ᱠᱚᱣᱟ, ᱮᱱᱠᱷᱟᱱ ᱩᱱᱠᱩ ᱫᱚ ᱚᱱᱟ ᱵᱟᱝ ᱠᱚ ᱢᱟᱱᱟᱣ ᱵᱟᱛᱟᱣ ᱮᱫᱟ, ᱢᱟᱹᱡᱷᱤ ᱟᱹᱨᱤ ᱥᱤᱥᱴᱮᱢ ᱱᱚᱰᱮ ᱨᱟᱹᱯᱩᱫ ᱨᱮᱱᱟᱜ ᱠᱚ ᱪᱮᱥᱴᱟᱭᱮᱫᱟ᱾ ᱚᱱᱟ ᱠᱷᱟᱹᱛᱤᱨ ᱛᱮᱜᱮ ᱱᱤᱛ ᱧᱮᱞᱚᱜ ᱠᱟᱱᱟ ᱦᱟᱸᱜ, ᱵᱟᱨᱚᱱᱮᱫ ᱠᱚᱣᱟ ᱯᱮ, ᱡᱟᱦᱟᱸ ᱞᱮᱠᱟ ᱫᱚ ᱚᱸᱰᱮ ᱠᱟᱛᱷᱟ ᱠᱷᱚᱱᱟᱜ ᱡᱟᱦᱟᱸ ᱞᱮᱠᱟ ᱵᱟᱲᱟᱭᱮᱱᱟ᱾ ᱮᱱᱠᱷᱟᱱ ᱚᱱᱟ ᱪᱮᱫ ᱜᱷᱚᱴᱚᱱᱟ ᱚᱠᱟ ᱞᱮᱠᱟᱛᱮ ᱜᱷᱚᱴᱟᱣᱮᱱᱟ ᱟᱨ ᱢᱩᱪᱟᱹᱫ ᱫᱷᱟᱹᱨᱤᱡ ᱪᱮᱫ ᱜᱷᱚᱴᱚᱱᱟ ᱠᱚ ᱦᱩᱭᱮᱱᱟ? ᱢᱩᱪᱟᱹᱫ ᱫᱚ ᱱᱤᱭᱟᱹ ᱜᱮᱞᱮ ᱢᱮᱛᱟᱜ ᱠᱚᱣᱟ ᱡᱮ ᱱᱚᱰᱮ ᱠᱷᱚᱱ ᱫᱚ ᱟᱯᱮ ᱫᱚ ᱱᱚᱰᱮ ᱟᱞᱚᱯᱮ ᱵᱤᱞᱟᱹᱣᱟ, ᱤᱫᱤ ᱯᱮ᱾ ᱟᱨ ᱡᱩᱫᱤ ᱯᱮ ᱵᱤᱞᱟᱹᱣ ᱠᱷᱟᱱ ᱥᱮ ᱯᱟᱥᱱᱟᱣ ᱠᱷᱟᱱ, ᱛᱟᱦᱞᱮ ᱞᱮ ᱨᱮᱡ ᱯᱮᱭᱟ᱾ ᱵᱟᱝ ᱠᱚ ᱵᱟᱛᱟᱣ ᱨᱮ, ᱩᱱ ᱫᱚᱞᱮ ᱨᱮᱡ ᱠᱟᱜ ᱠᱚᱣᱟ ᱟᱨ ᱞᱮ ᱡᱮᱨᱮᱲ ᱠᱟᱜ ᱛᱟᱠᱚᱣᱟᱞᱮ᱾ ᱮᱱᱠᱷᱟᱱ ᱦᱤᱡᱩᱜ ᱠᱟᱱ ᱫᱤᱱ ᱨᱮ ᱪᱮᱫ ᱵᱟᱨᱛᱟ ᱠᱚᱯᱮ ᱮᱢᱟ ᱠᱚ ᱠᱟᱱ ᱛᱟᱦᱮᱸᱫ? ᱪᱮᱫ ᱞᱮᱠᱟ? ᱦᱤᱡᱩᱜ ᱠᱟᱱ ᱵᱟᱨᱛᱟ ᱫᱚ ᱟᱞᱮ ᱫᱚᱞᱮ ᱢᱮᱱᱟ, ᱟᱠᱚ ᱟᱠᱚ ᱞᱮᱠᱟ ᱠᱚ ᱛᱟᱦᱮᱸ ᱦᱚᱪᱚᱜ ᱥᱮ᱾ ᱟᱞᱮᱭᱟᱜ ᱫᱚᱞ ᱨᱮᱫᱚ ᱱᱚᱰᱮ ᱦᱮᱡ ᱠᱟᱛᱮ ᱪᱮᱫᱟᱜ ᱫᱚᱠᱚ ᱯᱨᱚᱪᱟᱨ ᱫᱟᱠᱚ? ᱟᱠᱚ ᱟᱠᱚ ᱛᱮᱠᱚ ᱯᱨᱚᱪᱟᱨ ᱢᱟ, ᱟᱞᱮᱭᱟᱜ ᱢᱟᱱᱟ ᱵᱟᱨᱚᱱ ᱵᱟᱹᱱᱩᱜᱼᱟ᱾ ᱟᱞᱮᱭᱟᱜ ᱮᱞᱟᱠᱟ ᱨᱮ ᱦᱮᱡ ᱠᱟᱛᱮ ᱠᱚ ᱯᱨᱚᱪᱟᱨᱟ, ᱟᱞᱮ ᱫᱚ ᱱᱚᱣᱟ ᱫᱚ ᱵᱟᱞᱮ ᱥᱟᱦᱟᱣᱟ᱾ ᱟᱞᱮ ᱫᱚ ᱢᱟᱹᱡᱷᱤᱭᱟᱜ ᱫᱳᱥ ᱞᱮ ᱧᱮᱞᱟ, ᱛᱚᱵᱮ ᱞᱮ ᱞᱟᱹᱭᱟ᱾ ᱟᱨ ᱢᱤᱫᱴᱟᱝ ᱥᱤᱥᱴᱮᱢ ᱟᱹᱨᱤ ᱢᱮᱱᱟᱜᱼᱟ, ᱢᱟᱜᱽ ᱵᱚᱸᱜᱟ ᱞᱮ ᱵᱚᱫᱚᱞ ᱟᱠᱚ ᱢᱟᱹᱡᱷᱤ᱾ ᱚᱱᱮᱧ ᱞᱟᱹᱭ ᱠᱮᱫ ᱞᱮᱠᱟ, ᱡᱮ ᱢᱟᱹᱡᱷᱤ ᱡᱚᱠᱷᱚᱱ ᱦᱟᱢᱟᱞ ᱵᱟᱭ ᱜᱚᱜ ᱫᱟᱲᱮᱭᱟᱜᱼᱟ, ᱩᱱᱤ ᱜᱮ ᱢᱟᱹᱡᱷᱤ ᱟᱡ ᱛᱮᱜᱮ ᱞᱟᱹᱭᱟ, 16 ᱟᱱᱟ ᱡᱟᱣᱨᱟ ᱠᱚᱣᱟ᱾ ᱦᱮᱸ, ᱡᱮ ᱤᱧ ᱱᱚᱣᱟ ᱦᱟᱢᱟᱞ ᱵᱟᱹᱧ ᱜᱚᱜ ᱫᱟᱲᱮᱭᱟᱜ ᱠᱟᱱᱟ᱾ ᱮᱠᱮᱵᱟᱨᱮ ᱟᱵᱚᱱᱟᱜ ᱢᱤᱫᱴᱟᱝ ᱥᱤᱥᱴᱮᱢᱮᱴᱤᱠ ᱢᱮᱱᱟᱜᱼᱟ, ᱚᱱᱟ ᱥᱤᱥᱴᱮᱢᱮᱴᱤᱠ ᱞᱮᱠᱟ ᱛᱮᱜᱮ ᱟᱵᱚ ᱢᱟᱹᱡᱷᱤ ᱵᱚᱱ ᱵᱚᱫᱚᱞ ᱠᱚᱣᱟ᱾ ᱮᱱᱠᱷᱟᱱ ᱥᱤᱫᱩᱞᱟᱞ ᱜᱚᱝᱠᱮ, ᱮᱱᱠᱷᱟᱱ ᱡᱟᱦᱟᱸ ᱞᱮᱠᱟ ᱱᱤᱛ ᱠᱷᱚᱵᱚᱨ ᱠᱚ ᱦᱤᱡᱩᱜ ᱠᱟᱱᱟ, ᱱᱤᱛ ᱜᱷᱚᱴᱚᱱ ᱠᱚ ᱦᱤᱡᱩᱜ ᱠᱟᱱᱟ, ᱡᱟᱦᱟᱸ ᱞᱮᱠᱟ ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱟᱫᱚ ᱱᱚᱣᱟ ᱛᱤᱦᱤᱧᱟᱜ ᱡᱟᱦᱟᱸ ᱜᱷᱚᱴᱚᱱᱟ ᱥᱮ ᱦᱚᱞᱟᱱᱟᱜ ᱡᱟᱦᱟᱸ ᱜᱷᱚᱴᱚᱱᱟ, ᱟᱨ ᱱᱚᱣᱟ ᱞᱟᱹᱭ ᱢᱟᱲᱟᱝ ᱤᱧ ᱫᱚ ᱠᱟᱹᱴᱤᱡ ᱛᱟᱭᱚᱢ ᱥᱮᱫ, 2020 ᱥᱮᱫ ᱤᱧ ᱪᱟᱞᱟᱜᱼᱟ᱾ ᱠᱤᱪᱷᱩ ᱜᱷᱚᱴᱚᱱᱟ ᱱᱚᱝᱠᱟᱱᱟᱜ ᱤᱧ ᱧᱮᱞ ᱟᱠᱟᱫᱼᱟ, ᱡᱟᱦᱟᱸ ᱫᱚ ᱟᱥᱟ ᱠᱚ ᱠᱟᱹᱢᱤ ᱠᱟᱱᱟ, ᱟᱨ ᱡᱟᱦᱟᱸ ᱫᱚ ᱥᱚᱢᱟᱡᱽ ᱮᱠᱮᱵᱟᱨᱮ ᱱᱤᱛ ᱚᱱᱟ ᱥᱟᱶᱛᱮ ᱟᱨᱚ ᱢᱤᱫ ᱜᱚᱝᱠᱮ ᱵᱚᱱ ᱧᱟᱢ ᱟᱠᱟᱫᱮᱭᱟ ᱦᱟᱸᱜ᱾ ᱟᱫᱚ ᱜᱚᱝᱠᱮ, ᱱᱤᱛ ᱡᱟᱦᱟᱸ ᱞᱮᱠᱟ, ᱱᱚᱜᱼᱚᱭ ᱡᱟᱦᱟᱸ ᱞᱮᱠᱟ ᱫᱚ ᱦᱟᱸᱜ ᱱᱤᱛᱚᱜ ᱧᱮᱞᱚᱜ ᱠᱟᱱᱟ, ᱥᱳᱥᱟᱞ ᱢᱤᱰᱤᱭᱟ ᱛᱟᱞᱟ ᱛᱮᱵᱚᱱ ᱧᱮᱞ ᱠᱮᱫᱟ, ᱚᱱᱟ ᱠᱚ ᱤᱫᱤ ᱠᱟᱛᱮ ᱜᱟᱞᱢᱟᱨᱟᱣ ᱦᱚᱸ ᱢᱤᱫ ᱵᱟᱨ ᱦᱩᱭᱮᱱ ᱜᱮᱭᱟ᱾ ᱡᱟᱦᱟᱸ ᱞᱮᱠᱟ ᱫᱚ ᱥᱮᱸᱜᱮᱞ ᱢᱟᱹᱡᱷᱤ ᱠᱚ ᱦᱮᱡ ᱞᱮᱱᱟ, ᱚᱸᱰᱮ ᱟᱯᱮ ᱟᱠᱚᱣᱟᱜ ᱡᱟᱦᱟᱸ ᱵᱮᱱᱟᱨ ᱥᱮ ᱟᱠᱚᱣᱟᱜ ᱡᱟᱦᱟᱸ ᱯᱳᱥᱴᱟᱨ, ᱚᱱᱟ ᱵᱟᱯᱮ ᱯᱨᱚᱪᱟᱨ ᱯᱨᱚᱪᱟᱨ ᱦᱚᱪᱚᱣᱟᱜ ᱠᱚᱣᱟ᱾ ᱮᱱᱠᱷᱟᱱ ᱱᱚᱣᱟ ᱠᱚ ᱤᱫᱤ ᱠᱟᱛᱮ ᱱᱤᱛᱚᱜ ᱡᱟᱦᱟᱸ ᱞᱮᱠᱟ ᱜᱷᱚᱴᱚᱱ ᱧᱮᱞᱚᱜ ᱠᱟᱱᱟ, ᱟᱠᱚᱣᱟᱜ ᱥᱚᱢᱟᱡᱽ ᱟᱹᱨᱤ ᱵᱟᱝ ᱠᱚ ᱢᱟᱱᱟᱣ ᱵᱟᱛᱟᱣ ᱮᱫᱟ, ᱮᱱᱠᱷᱟᱱ ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱦᱮᱸ, ᱡᱚᱦᱟᱨ ᱜᱮ᱾ ᱤᱧ ᱫᱚ ᱱᱤᱥᱟᱠᱚᱨ ᱢᱩᱨᱢᱩ, ᱥᱤᱠᱟᱹᱨ ᱵᱟᱭᱟᱨ, ᱥᱟᱹᱨᱤ ᱫᱷᱚᱨᱚᱢ ᱯᱷᱟᱭᱴᱟᱨ ᱠᱚᱲᱟ ᱢᱤᱫᱴᱟᱝ᱾ ᱟᱫᱚ ᱡᱟᱦᱟᱸ ᱱᱚᱜᱼᱚᱭ ᱵᱮᱱᱟᱨ ᱠᱚ ᱡᱟᱦᱟᱸ ᱠᱚᱠᱚ ᱵᱮᱱᱟᱣ ᱮᱫᱟ ᱟᱨ ᱠᱚ ᱯᱨᱚᱪᱟᱨ ᱮᱫᱟ, ᱟᱫᱚ ᱱᱚᱣᱟ ᱫᱚ ᱟᱵᱚᱣᱟᱜ ᱥᱚᱢᱟᱡᱽ ᱞᱮᱠᱟ ᱛᱮᱫᱚ ᱵᱟᱝ ᱱᱟᱯᱟᱭ ᱜᱮ ᱧᱮᱞᱚᱜ ᱠᱟᱱᱟ᱾ ᱢᱟᱱᱮ, ᱟᱵᱚᱣᱟᱜ ᱥᱚᱢᱟᱡᱽ ᱨᱮᱫᱚ ᱢᱤᱫᱴᱟᱝ ᱥᱤᱥᱴᱮᱢ ᱢᱮᱱᱟᱜ ᱛᱟᱵᱚᱱᱟ, ᱡᱟᱦᱟᱸ ᱥᱤᱥᱴᱮᱢ ᱛᱮᱫᱚ ᱢᱟᱹᱡᱷᱤ ᱟᱹᱨᱤ ᱛᱚᱞ ᱟᱠᱟᱱ ᱛᱟᱵᱚᱱᱟ᱾ ᱟᱫᱚ ᱚᱱᱟ ᱥᱤᱥᱴᱮᱢ ᱞᱮᱠᱟ ᱛᱮᱜᱮ ᱡᱩᱫᱤ ᱟᱠᱚ ᱠᱚ ᱠᱟᱹᱢᱤ ᱠᱚ ᱥᱟᱵ ᱠᱮᱭᱟ, ᱛᱟᱦᱚᱞᱮ ᱠᱷᱟᱱ ᱢᱤᱫᱴᱟᱝ ᱱᱟᱯᱟᱭ ᱠᱚᱜᱼᱟ᱾ ᱠᱤᱱᱛᱩ ᱢᱤᱫᱴᱟᱝ ᱢᱟᱹᱡᱷᱤ ᱚᱯᱚᱢᱟᱱ ᱠᱟᱛᱮ, ᱢᱟᱱᱮ ᱢᱤᱫᱴᱟᱝ ᱟᱵᱚᱣᱟᱜ ᱥᱤᱥᱴᱮᱢ ᱚᱯᱚᱢᱟᱱ ᱠᱟᱛᱮ ᱢᱤᱫᱴᱟᱝ ᱯᱨᱚᱪᱟᱨ, ᱱᱚᱣᱟ ᱫᱚ ᱵᱟᱝ ᱱᱟᱯᱟᱭ ᱜᱮ ᱵᱩᱡᱷᱟᱹᱜ ᱠᱟᱱᱟ᱾ ᱮᱠᱟᱞ᱾ ᱮᱱᱠᱷᱟᱱ ᱛᱮᱦᱮᱧ ᱡᱟᱦᱟᱸ ᱞᱮᱠᱟ ᱫᱚ ᱚᱸᱰᱮ ᱟᱯᱮ ᱯᱮ ᱵᱤᱨᱳᱫᱷ ᱠᱮᱫ ᱠᱚᱣᱟ, ᱚᱱᱟ ᱥᱟᱶᱛᱮ ᱡᱟᱦᱟᱸ ᱞᱮᱠᱟ ᱟᱠᱚᱣᱟᱜ ᱡᱟᱦᱟᱸ ᱵᱮᱱᱟᱨ ᱠᱚ, ᱚᱱᱟ ᱠᱚᱯᱮ ᱫᱷᱚᱨᱟᱣ ᱜᱤᱰᱤ ᱠᱮᱫᱟ᱾ ᱮᱱᱠᱷᱟᱱ ᱟᱜᱟᱢ ᱰᱟᱦᱟᱨ ᱨᱮ, ᱦᱟᱯᱮᱱ ᱫᱤᱱ ᱨᱮ ᱚᱠᱟ ᱞᱮᱠᱟᱱᱟᱜ ᱵᱟᱨᱛᱟ ᱠᱚᱯᱮ ᱮᱢᱟ ᱠᱚ ᱞᱟᱹᱜᱤᱫ? ᱪᱮᱫ ᱞᱮᱠᱟ? ᱪᱮᱫ ᱵᱟᱨᱛᱟ ᱠᱚᱯᱮ ᱮᱢᱟ ᱠᱚᱣᱟ? ᱦᱮᱸ, ᱱᱩᱠᱩ ᱫᱚ ᱟᱠᱚ ᱠᱚ ᱞᱟᱦᱟ ᱛᱮᱠᱚ ᱥᱩᱫᱷᱨᱟᱹᱜ ᱢᱟ, ᱡᱟᱦᱟᱸ ᱫᱚᱠᱚ ᱢᱮᱛᱟᱜ ᱠᱟᱱᱟ ᱟᱵᱚᱣᱟᱜ ᱥᱚᱢᱟᱡᱽ ᱥᱤᱥᱴᱮᱢ, ᱢᱟᱹᱡᱷᱤ ᱟᱹᱨᱤ ᱥᱤᱥᱴᱮᱢ ᱠᱚ ᱯᱟᱹᱦᱤᱞ ᱟᱠᱚ ᱠᱚ ᱥᱮᱬᱟ ᱞᱮᱢᱟ, ᱤᱱᱟᱹ ᱯᱚᱨᱮ ᱚᱱᱟ ᱠᱚ ᱠᱟᱹᱢᱤ ᱨᱮᱠᱚ ᱟᱬᱜᱚᱱ ᱢᱟ, ᱚᱱᱟ ᱛᱮᱫᱚ ᱠᱳᱱᱳ ᱵᱟᱫᱷᱟ ᱫᱚ ᱵᱟᱹᱱᱩᱜᱼᱟ᱾ ᱠᱤᱱᱛᱩ ᱩᱱᱠᱩ ᱞᱟᱦᱟᱛᱮ ᱟᱠᱚᱣᱟᱜ ᱟᱵᱚᱣᱟᱜ ᱥᱚᱢᱟᱡᱽ ᱥᱤᱥᱴᱮᱢ ᱟᱨ ᱢᱟᱹᱡᱷᱤ ᱟᱹᱨᱤ ᱥᱤᱥᱴᱮᱢ ᱵᱟᱲᱟᱭ ᱫᱚᱨᱠᱟᱨᱚᱜ ᱠᱟᱱ ᱛᱟᱠᱚᱣᱟ᱾ ᱚᱱᱟᱜᱮ ᱢᱮᱱ ᱦᱩᱭᱩᱜ ᱠᱟᱱᱟ᱾ ᱩᱱᱠᱩᱣᱟᱜ ᱡᱟᱦᱟᱸ ᱞᱮᱠᱟ ᱢᱮᱱ ᱛᱮᱭᱟᱜ ᱛᱟᱠᱚ, ᱮᱠᱮᱵᱟᱨᱮ ᱱᱚᱣᱟ ᱠᱩᱠᱞᱤ ᱵᱟᱝ ᱨᱟᱠᱟᱵ ᱨᱮᱦᱚᱸ ᱵᱟᱝ ᱜᱟᱱᱚᱜ ᱠᱟᱱᱟ᱾ ᱡᱟᱦᱟᱸ ᱞᱮᱠᱟ ᱢᱮᱱ ᱛᱮᱭᱟᱜ ᱛᱟᱠᱚ ᱡᱮ ᱡᱟᱦᱟᱸ ᱢᱟᱹᱡᱷᱤ ᱠᱚ ᱢᱮᱱᱟᱜ ᱠᱚᱣᱟ, ᱱᱩᱠᱩ ᱫᱚᱢᱮ ᱡᱟᱹᱥᱛᱤ ᱠᱚ ᱵᱩᱞᱩᱜ ᱠᱟᱱᱟ ᱠᱚ, ᱚᱱᱟ ᱠᱷᱟᱹᱛᱤᱨ ᱟᱠᱚ ᱢᱟᱹᱡᱷᱤ ᱠᱚ ᱵᱚᱫᱚᱞᱮᱫ ᱠᱚᱣᱟ, ᱱᱚᱝᱠᱟᱱᱟᱜ ᱢᱮᱱ ᱛᱮᱭᱟᱜ ᱛᱟᱠᱚ᱾ ᱪᱮᱫ ᱮᱢ ᱢᱮᱛᱟ ᱠᱚᱣᱟ ᱱᱚᱣᱟ ᱤᱫᱤ ᱠᱟᱛᱮ? ᱩᱠᱩᱨ, ᱤᱧ ᱛᱚ ᱢᱟᱹᱡᱷᱤ ᱠᱚ ᱵᱩᱞᱩᱜ ᱠᱟᱱᱟ ᱱᱚᱝᱠᱟᱱ ᱠᱟᱛᱷᱟ ᱫᱚ ᱚᱠᱟ ᱨᱮᱦᱚᱸ ᱵᱟᱹᱧ ᱟᱸᱡᱚᱢ ᱟᱠᱟᱫᱟ ᱢᱮᱱᱛᱮ ᱢᱟᱹᱡᱷᱤ ᱠᱚ ᱵᱩᱞᱩᱜ ᱠᱟᱱᱟ᱾ ᱟᱪᱪᱷᱟ, ᱥᱟᱞᱠᱷᱟᱱ ᱢᱩᱨᱢᱩ ᱜᱚᱝᱠᱮ ᱢᱮᱱ ᱮᱫᱟᱭ, ᱥᱟᱞᱠᱷᱟᱱ ᱢᱩᱨᱢᱩ ᱜᱚᱝᱠᱮ ᱢᱮᱱ ᱮᱫᱟᱭ᱾ ᱦᱮᱸ, ᱦᱮᱸ, ᱟᱫᱚ ᱟᱸᱡᱚᱢ ᱢᱮ, ᱡᱟᱦᱟᱸᱭ ᱥᱤᱥᱴᱮᱢ ᱱᱤᱛᱤ ᱵᱟᱭ ᱵᱟᱲᱟᱭᱟ, ᱩᱱᱤ ᱫᱚ ᱟᱹᱛᱷᱟᱹᱲᱤᱭᱟᱹ ᱮ ᱢᱮᱱ ᱜᱤᱰᱤ ᱠᱟᱜ ᱜᱮᱭᱟ᱾ ᱡᱟᱦᱟᱸᱭ ᱡᱩᱫᱤ, ᱥᱟᱵ ᱢᱮ, ᱢᱤᱫᱴᱟᱝ ᱦᱚᱲ, ᱟᱹᱛᱷᱟᱹᱲᱤᱭᱟᱹ ᱦᱚᱲ ᱠᱚ ᱵᱩᱞᱩᱜ ᱠᱟᱱᱟ, ᱚᱱᱟ ᱦᱚᱛᱮᱡ ᱛᱮ ᱢᱟᱹᱡᱷᱤᱢ ᱫᱳᱥᱮᱭᱟ, ᱱᱚᱣᱟ ᱫᱚ ᱟᱨ ᱵᱷᱟᱹᱜᱤ ᱱᱟᱯᱟᱭ ᱠᱟᱛᱷᱟ ᱫᱚ ᱵᱟᱝ ᱵᱩᱡᱷᱟᱹᱜᱼᱟ᱾ ᱮᱠᱷᱚᱱ ᱥᱟᱵ ᱢᱮ ᱢᱟᱹᱡᱷᱤ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱢᱟᱹᱡᱷᱤ ᱠᱚ ᱵᱩᱞᱩᱜ ᱠᱟᱱᱟ, ᱱᱚᱝᱠᱟ ᱫᱚ ᱥᱤᱥᱴᱮᱢᱮᱴᱤᱠ ᱫᱚ ᱵᱟᱝ ᱧᱮᱞ ᱟᱠᱟᱱᱟ᱾ ᱛᱟᱦᱚᱞᱮ ᱡᱟᱦᱟᱸ ᱛᱤᱱᱟᱹᱜ ᱦᱚᱲ ᱠᱚ ᱵᱩᱞᱩᱜ ᱠᱟᱱᱟ ᱱᱚᱣᱟ ᱯᱟᱛᱟ ᱴᱟᱺᱰᱤ, ᱪᱷᱟᱛᱟ ᱴᱟᱺᱰᱤ, ᱛᱟᱦᱚᱞᱮ ᱱᱩᱠᱩ ᱫᱚ ᱜᱚᱡ ᱜᱤᱰᱤ ᱠᱟᱠᱚ ᱠᱤ ᱫᱚᱨᱠᱟᱨ ᱠᱟᱱ ᱛᱟᱵᱚᱱᱟ? ᱱᱚᱣᱟ ᱛᱚ ᱵᱟᱝ ᱠᱟᱱᱟ ᱟᱵᱚᱣᱟᱜ᱾ ᱟᱵᱚᱣᱟᱜ ᱥᱤᱥᱴᱮᱢ ᱨᱮᱫᱚ ᱢᱮᱱᱟᱜ ᱛᱟᱵᱚᱱᱟ, ᱩᱱᱤ ᱫᱚ ᱟᱢᱫᱟ ᱨᱚᱠᱚᱢ ᱠᱟᱛᱷᱟ ᱜᱮᱭ ᱵᱟᱠᱷᱮᱲ ᱮᱫᱟ, ᱡᱟᱦᱟᱸ ᱥᱤᱥᱴᱮᱢ ᱫᱚ ᱵᱟᱭ ᱵᱟᱲᱟᱭᱟ, ᱥᱟᱶᱛᱟ ᱟᱹᱨᱤ ᱨᱮᱭᱟᱜ ᱵᱟᱭ ᱵᱟᱲᱟᱭᱟ᱾ ᱚᱱᱟ ᱞᱮᱠᱟᱛᱮ ᱟᱭᱟᱜ ᱤᱪᱪᱷᱟᱹ ᱞᱮᱠᱟ ᱠᱟᱛᱮᱫ ᱟᱭᱳ ᱦᱚᱲ ᱡᱮᱢᱚᱱ ᱵᱟᱠᱚ ᱟᱹᱲᱤᱭᱟ, ᱱᱤᱛᱚᱜ ᱫᱚ ᱱᱚᱣᱟ ᱥᱟᱹᱲᱤ ᱵᱟᱹᱧ ᱵᱟᱸᱫᱮᱭᱟ, ᱫᱷᱤᱱᱟᱹᱱ ᱫᱚ ᱦᱟᱱᱟ ᱪᱩᱲᱤ ᱵᱟᱹᱧ ᱦᱚᱨᱚᱜᱟ, ᱚᱱᱮ ᱚᱱᱠᱟ ᱩᱱᱤᱭᱟᱜ ᱠᱟᱛᱷᱟ ᱟᱨ ᱥᱤᱥᱴᱮᱢᱮᱴᱤᱠ ᱠᱟᱱ ᱛᱟᱭᱟ᱾ ᱟᱫᱚ ᱚᱱᱟ ᱞᱟᱹᱜᱤᱫ ᱛᱮ ᱱᱩᱠᱩ ᱢᱟᱹᱡᱷᱤ, ᱟᱵᱚᱨᱮᱱ ᱢᱟᱹᱱᱟᱱ ᱢᱟᱹᱡᱷᱤ ᱚᱯᱚᱢᱟᱱ ᱠᱚᱣᱟ, ᱦᱟᱴ ᱴᱟᱺᱰᱤ ᱯᱟᱛᱟ ᱴᱟᱺᱰᱤ ᱢᱤᱫᱴᱟᱝ ᱯᱟᱢᱯᱞᱮᱴ ᱟᱛᱮᱫ, ᱱᱚᱣᱟ ᱫᱚ ᱟᱪᱪᱷᱟ ᱵᱷᱟᱹᱜᱤ ᱥᱚᱢᱟᱡᱽ ᱨᱮᱭᱟᱜ ᱞᱮᱠᱟ ᱛᱮᱫᱚ ᱵᱟᱝ ᱵᱩᱡᱷᱟᱹᱜ ᱠᱟᱱᱟ᱾ ᱮᱠᱟᱞ, ᱮᱠᱟᱞ᱾ ᱮᱱᱠᱷᱟᱱ ᱵᱩᱡᱷᱟᱹᱣ ᱮᱱᱟ᱾ ᱚᱱᱟ ᱥᱟᱶᱛᱮ ᱥᱤᱛᱩᱞᱟᱞ ᱜᱚᱢᱠᱮ, ᱠᱟᱹᱴᱤᱡ ᱟᱡᱟᱜ ᱱᱮᱴᱣᱟᱨᱠ ᱛᱟᱭ ᱯᱨᱚᱵᱞᱮᱢ ᱞᱮᱫᱟᱭ, ᱪᱮᱫ ᱠᱟᱛᱷᱟᱭ ᱫᱚᱦᱚ ᱞᱮᱫ ᱛᱟᱭ? ᱥᱤᱛᱩᱞᱟᱞ ᱜᱚᱢᱠᱮ, ᱪᱮᱫ ᱮᱢ ᱢᱮᱱᱮᱫ ᱛᱟᱦᱮᱸᱫ? ᱵᱮᱥ ᱞᱮᱠᱟ ᱵᱟᱝ ᱟᱸᱡᱚᱢ ᱞᱮᱱᱟ, ᱮᱱᱠᱷᱟᱱ ᱱᱟᱥᱮᱱᱟᱜ ᱮᱢ ᱢᱮᱱ ᱞᱮᱠᱷᱟᱱ᱾ ᱟᱪᱪᱷᱟ, ᱜᱷᱚᱴᱚᱱᱟ ᱫᱚ ᱦᱩᱭᱩᱜ ᱠᱟᱱᱟ, ᱡᱟᱦᱟᱸ ᱢᱟᱹᱡᱷᱤ ᱵᱚᱫᱚᱞᱮ ᱞᱟᱹᱭᱮᱫᱼᱟ, ᱟᱨ ᱱᱚᱣᱟ ᱤᱫᱤ ᱠᱟᱛᱮᱫ ᱤᱧ ᱫᱚ ᱴᱷᱤᱠ ᱫᱚ ᱵᱟᱹᱧ ᱢᱚᱱᱮᱭᱮᱫᱼᱟ, ᱡᱟᱦᱟᱸ ᱥᱤᱥᱴᱮᱢ ᱛᱮ ᱵᱚᱫᱚᱞ ᱨᱮᱭᱟᱜ ᱠᱟᱛᱷᱟᱭ ᱢᱮᱱᱮᱫᱼᱟ᱾ ᱟᱫᱚ ᱱᱚᱣᱟ ᱜᱮ ᱯᱨᱚᱛᱷᱚᱢ ᱱᱚᱝᱠᱟᱱ ᱠᱟᱹᱢᱤ ᱦᱚᱨᱟ ᱠᱟᱱ ᱛᱟᱭᱟ, ᱚᱱᱠᱟ ᱫᱚ ᱵᱟᱝ᱾ ᱤᱧ ᱫᱩᱧ ᱢᱚᱱᱮᱭᱟ, ᱥᱟᱞᱠᱷᱟᱱ ᱢᱩᱨᱢᱩ ᱫᱚ ᱢᱤᱫᱴᱤᱡ ᱨᱟᱡᱽᱱᱤᱛᱤᱵᱤᱫ, ᱟᱨ ᱱᱚᱣᱟ ᱠᱚᱦᱚᱸ ᱨᱟᱡᱽᱱᱤᱛᱤ ᱠᱟᱹᱢᱤ ᱨᱮᱭᱟᱜ ᱜᱮ ᱢᱤᱫᱴᱤᱡ ᱚᱝᱜᱚ ᱠᱟᱱ ᱛᱟᱭᱟ ᱢᱮᱱᱛᱤᱧ ᱢᱚᱱᱮᱭᱮᱫᱟ᱾ ᱪᱮᱫᱟᱜ ᱱᱚᱣᱟ ᱠᱚᱫᱚᱧ ᱢᱚᱱᱮᱭᱮᱫᱟ ᱱᱚᱝᱠᱟ ᱫᱚ? ᱠᱟᱨᱚᱱ ᱢᱮᱱᱟᱜᱼᱟ᱾ ᱠᱟᱛᱷᱟ ᱦᱩᱭᱩᱜ ᱠᱟᱱᱟ, ᱱᱚᱜᱼᱚᱭ ᱱᱤᱛᱚᱜ ᱜᱮ ᱡᱟᱦᱟᱸ ᱱᱤᱥᱟᱠᱚᱨ ᱵᱟᱹᱵᱩᱭ ᱞᱟᱹᱭ ᱠᱮᱫᱟ ᱡᱮ ᱩᱱᱤ ᱫᱚ ᱥᱟᱶᱛᱟ ᱥᱮ ᱥᱚᱢᱟᱡᱽ ᱥᱟᱶᱛᱟ ᱞᱮᱠᱟ ᱛᱮᱫᱚ ᱵᱟᱭ ᱧᱮᱞ ᱮᱫᱟ, ᱥᱟᱶᱛᱟ ᱨᱮᱭᱟᱜ ᱡᱟᱦᱟᱸ ᱥᱚᱝᱥᱠᱨᱤᱛᱤ, ᱡᱟᱦᱟᱸ ᱱᱤᱭᱚᱢ, ᱱᱚᱣᱟ ᱠᱟᱛᱷᱟ ᱫᱚ ᱵᱟᱭ ᱧᱮᱞ ᱮᱫᱟ, ᱩᱱᱤ ᱫᱚ ᱥᱚᱝᱵᱤᱫᱷᱟᱱ ᱮ ᱯᱟᱸᱡᱟᱭᱮᱫᱟ᱾ ᱟᱫᱚ ᱟᱵᱚᱣᱟᱜ ᱥᱟᱶᱛᱟ ᱢᱟ ᱥᱚᱝᱵᱤᱫᱷᱟᱱ ᱞᱮᱠᱟ ᱛᱮᱫᱚ ᱛᱤᱥ ᱦᱚᱸ ᱵᱟᱝ ᱪᱟᱞᱟᱣ ᱟᱠᱟᱱ᱾ ᱟᱨ ᱢᱤᱫᱴᱤᱡ ᱠᱟᱛᱷᱟ ᱡᱟᱦᱟᱸ ᱢᱮᱱ ᱛᱮᱭᱟᱜ ᱛᱤᱧ ᱤᱧᱟᱹᱜ ᱠᱟᱛᱷᱟ ᱫᱚ ᱦᱩᱭᱩᱜ ᱠᱟᱱᱟ, ᱟᱢ ᱫᱚ ᱢᱟᱹᱡᱷᱤ ᱵᱚᱫᱚᱞ ᱨᱮᱱ ᱫᱚᱢ ᱚᱠᱚᱭ ᱠᱟᱱᱟ? ᱡᱩᱫᱤ ᱥᱟᱶᱛᱟ ᱨᱮᱭᱟᱜ ᱥᱤᱥᱴᱮᱢ ᱩᱱᱤ ᱵᱟᱲᱟᱭ ᱠᱮᱭᱟ, ᱟᱵᱚᱣᱟᱜ ᱫᱚ ᱢᱮᱱᱟᱜ ᱜᱮᱭᱟ ᱛᱚ ᱚᱞᱨᱮᱰᱤ, ᱡᱮ ᱢᱟᱜᱽ ᱴᱟᱺᱰᱤ ᱨᱮ ᱢᱟᱹᱡᱷᱤ, ᱱᱟᱭᱠᱮ ᱥᱮ ᱟᱹᱛᱩ ᱪᱟᱪᱞᱟᱣ ᱠᱚ ᱢᱚᱬᱮ ᱦᱚᱲ, ᱱᱩᱠᱩ ᱵᱚᱱ ᱵᱚᱫᱚᱞ ᱠᱚᱣᱟ᱾ ᱟᱫᱚ ᱛᱟᱦᱚᱞᱮ ᱚᱱᱟ ᱱᱤᱭᱚᱢ ᱫᱚ ᱵᱟᱢ ᱪᱟᱞᱟᱜ ᱠᱟᱱᱟ᱾ ᱟᱪᱪᱷᱟ, ᱚᱱᱟ ᱱᱤᱭᱚᱢ ᱡᱩᱫᱤ ᱵᱟᱢ ᱪᱟᱞᱟᱜᱼᱟ, ᱜᱚᱴᱟ ᱜᱮ ᱠᱷᱳᱞ ᱱᱚᱞᱪᱮ ᱡᱩᱫᱤ ᱟᱢ ᱵᱚᱫᱚᱞ ᱥᱟᱱᱟᱭᱮᱫ ᱢᱮᱭᱟ ᱥᱤᱥᱴᱮᱢ, ᱛᱟᱦᱚᱞᱮ ᱤᱧ ᱫᱩᱧ ᱢᱮᱱᱟ, ᱟᱵᱚ ᱫᱚ ᱥᱚᱢᱟᱡᱽ ᱨᱮᱭᱟᱜ ᱡᱟᱦᱟᱸ ᱱᱤᱭᱚᱢ ᱥᱮ ᱱᱤᱛᱤ᱾ ᱮᱠᱟᱞ, ᱮᱱᱠᱷᱟᱱ ᱱᱚᱰᱮ ᱦᱟᱸᱜ ᱥᱤᱛᱩᱞᱟᱞ ᱜᱚᱝᱠᱮ ᱱᱮᱴᱣᱟᱨᱠ ᱛᱟᱭ ᱯᱨᱚᱵᱞᱮᱢ ᱠᱮᱫᱟ, ᱴᱟᱣᱟᱨ ᱛᱟᱭ ᱜᱮᱫ ᱮᱱ ᱛᱟᱭᱟ᱾ ᱮᱱᱠᱷᱟᱱ ᱱᱤᱛᱚᱜ ᱤᱧ ᱪᱟᱞᱟᱜᱼᱟ ᱢᱚᱦᱟᱫᱮᱵ ᱢᱟᱱᱰᱤ ᱜᱚᱝᱠᱮ ᱴᱷᱮᱱ᱾ ᱢᱚᱦᱟᱫᱮᱵ ᱢᱟᱱᱰᱤ ᱜᱚᱝᱠᱮ, ᱮᱱᱠᱷᱟᱱ ᱱᱚᱣᱟ ᱠᱚ ᱤᱫᱤ ᱠᱟᱛᱮ ᱢᱩᱪᱟᱹᱫ ᱨᱮ ᱪᱮᱫ ᱫᱤᱥ ᱦᱩᱫᱤᱥ ᱵᱤᱱ ᱥᱚᱫᱚᱨᱟ? ᱡᱟᱦᱟᱸ ᱞᱮᱠᱟ ᱱᱤᱛ ᱧᱮᱞᱚᱜ ᱠᱟᱱᱟ, ᱥᱮᱸᱜᱮᱞ ᱚᱵᱷᱤᱡᱟᱱ ᱡᱟᱦᱟᱸ ᱞᱮᱠᱟ ᱫᱚ ᱥᱚᱢᱟᱡᱽ ᱟᱹᱨᱤ ᱵᱟᱭ ᱢᱟᱱᱟᱣ ᱵᱟᱛᱟᱣ ᱮᱫᱟᱭ᱾ ᱦᱳᱭ ᱛᱚ, ᱱᱤᱥᱟᱨᱜᱚ ᱵᱟᱹᱵᱩᱭ ᱞᱟᱹᱭ ᱠᱮᱫ ᱜᱮᱭᱟ ᱡᱮ ᱩᱱᱠᱩ ᱞᱟᱦᱟ ᱠᱚ ᱥᱩᱫᱷᱨᱟᱹᱜ ᱢᱟ᱾ ᱢᱩᱪᱟᱹᱫ ᱨᱮ ᱫᱤᱥᱚᱢ ᱦᱚᱲ ᱴᱷᱮᱱ ᱪᱮᱫ ᱫᱤᱥ ᱦᱩᱫᱤᱥ ᱮᱢ ᱥᱚᱫᱚᱨᱟ? ᱢᱩᱪᱟᱹᱫ ᱨᱮ ᱫᱤᱥᱚᱢ ᱦᱚᱲ ᱴᱷᱮᱱ ᱪᱮᱫ ᱫᱤᱥ ᱦᱩᱫᱤᱥ ᱮᱢ ᱥᱚᱫᱚᱨᱟ? ᱤᱧᱤᱧ ᱥᱚᱫᱚᱨᱟ ᱡᱮ ᱟᱠᱚ ᱞᱟᱦᱟ ᱠᱚ ᱥᱩᱫᱷᱟᱹᱨ ᱞᱮᱱ ᱜᱮᱠᱚ, ᱟᱠᱚ ᱞᱟᱦᱟ ᱟᱹᱭᱤᱱ ᱠᱟᱹᱱᱩᱱ ᱠᱚ ᱵᱟᱲᱟᱭ ᱞᱮᱜᱮ ᱠᱚ, ᱛᱟᱨᱯᱚᱨ ᱩᱱᱠᱩ ᱱᱚᱰᱮ ᱠᱚ ᱢᱟᱹᱡᱷᱤ ᱠᱚ ᱵᱚᱫᱚᱞ ᱠᱚ ᱦᱤᱡᱩᱜ ᱢᱟ, ᱥᱮ ᱥᱚᱝᱵᱤᱫᱷᱟᱱ ᱟᱹᱭᱤᱱ ᱠᱚ ᱩᱫᱩᱜ ᱠᱚ ᱦᱤᱡᱩᱜ ᱢᱟ᱾ ᱟᱠᱚ ᱠᱚ ᱞᱟᱦᱟ ᱠᱚ ᱥᱩᱫᱷᱨᱟᱹᱣ ᱞᱮᱜᱮ, ᱟᱠᱚ ᱞᱟᱦᱟ ᱠᱚ ᱥᱮᱪᱮᱫ ᱞᱮᱱ ᱜᱮᱠᱚ, ᱤᱱᱟᱹ ᱛᱟᱭᱚᱢ ᱠᱟᱛᱷᱟ ᱦᱩᱭᱩᱜᱼᱟ᱾ ᱟᱠᱚᱣᱟᱜ ᱢᱚᱛ ᱫᱚ ᱟᱞᱮ ᱫᱚ ᱵᱟᱞᱮ ᱫᱟᱲᱮᱭᱟᱜᱼᱟ᱾ ᱦᱮᱸ, ᱦᱮᱞᱳ, ᱟᱸᱡᱚᱢᱚᱜ ᱠᱟᱱᱟ? ᱦᱮᱞᱳ᱾ ᱮᱠᱟᱞ, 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 ᱵᱩᱡᱷᱟᱹᱣᱮᱱᱟ, ᱵᱩᱡᱷᱟᱹᱣᱮᱱᱟ᱾ ᱮᱱᱠᱷᱟᱱ ᱱᱤᱥᱟᱹ ᱠᱷᱟᱱ ᱢᱩᱪᱟᱹᱫ ᱨᱮ ᱪᱮᱫ ᱫᱤᱥ ᱦᱩᱫᱤᱥ ᱮᱢ ᱥᱚᱫᱚᱨᱟ? ᱦᱮᱸ, ᱢᱩᱪᱟᱹᱫ ᱨᱮ ᱫᱤᱥ ᱦᱩᱫᱤᱥ ᱱᱤᱭᱟᱹ ᱜᱮ ᱤᱧᱟᱹᱜ ᱯᱟᱦᱴᱟ ᱛᱮᱫᱚ ᱥᱚᱫᱚᱨ ᱨᱮᱭᱟᱜ ᱫᱚ, ᱯᱟᱹᱦᱤᱞ ᱨᱮ ᱚᱱᱮᱧ ᱢᱮᱱ ᱠᱮᱫ ᱞᱮᱠᱟ ᱫᱚ, ᱟᱠᱚ ᱞᱟᱦᱟᱛᱮ ᱟᱵᱚᱣᱟᱜ ᱥᱟᱶᱛᱟ ᱟᱹᱨᱤ, ᱟᱵᱚᱣᱟᱜ ᱡᱟᱦᱟᱸ ᱢᱟᱹᱡᱷᱤ ᱟᱹᱨᱤ ᱥᱤᱥᱴᱮᱢ ᱡᱟᱦᱟᱸ ᱢᱮᱱᱟᱜ ᱛᱟᱵᱚᱱᱟ, ᱯᱤᱞᱪᱩ ᱦᱟᱲᱟᱢ ᱯᱤᱞᱪᱩ ᱵᱩᱲᱦᱤ ᱥᱮ ᱢᱟᱨᱟᱝ ᱵᱩᱨᱩ ᱞᱤᱴᱷᱟᱹ ᱜᱚᱰᱮᱛ ᱴᱷᱮᱡ ᱠᱷᱚᱱ ᱡᱟᱦᱟᱸ ᱥᱤᱥᱴᱮᱢ ᱵᱚᱱ ᱧᱟᱢ ᱟᱹᱜᱩ ᱟᱠᱟᱫᱟ, ᱚᱱᱟ ᱥᱤᱥᱴᱮᱢ ᱯᱟᱹᱦᱤᱞ ᱟᱠᱚ ᱥᱮᱬᱟ ᱞᱟᱜᱟᱣ ᱠᱚᱣᱟ᱾ ᱤᱱᱟᱹ ᱛᱟᱭᱱᱚᱢ ᱫᱤᱥᱚᱢ ᱨᱮᱱ ᱦᱚᱲ ᱟᱛᱮᱫ ᱟᱵᱚ ᱪᱮᱫ ᱵᱚᱱ ᱠᱟᱹᱢᱤᱭᱟ, ᱚᱱᱟ ᱫᱚ ᱟᱵᱚ ᱵᱚᱱ ᱪᱤᱱᱛᱟᱹ ᱫᱷᱟᱨᱟᱭᱟ᱾ ᱟᱠᱚ ᱡᱟᱦᱟᱸ ᱱᱤᱛᱚᱜ ᱠᱚ ᱵᱟᱠᱷᱮᱲ ᱦᱚᱪᱚᱭᱮᱫᱟ ᱢᱮᱱᱛᱮ ᱱᱤᱛᱚᱜ ᱱᱚᱣᱟ ᱡᱩᱜᱽ ᱨᱮ ᱥᱮ ᱱᱚᱣᱟ ᱠᱚᱢᱯᱤᱭᱩᱴᱟᱨ, ᱱᱚᱣᱟ ᱠᱟᱹᱴᱩᱵ ᱴᱤᱯᱟᱹᱣ ᱡᱩᱜᱽ ᱨᱮ ᱢᱮᱱᱫᱟᱠᱚ ᱢᱟᱹᱡᱷᱤ ᱵᱚᱫᱚᱞ ᱫᱚᱨᱠᱟᱨᱚᱜ ᱠᱟᱱᱟ᱾ ᱟᱫᱚ ᱡᱩᱫᱤ ᱢᱟᱹᱡᱷᱤ ᱵᱚᱫᱚᱞ ᱫᱚᱨᱠᱟᱨᱚᱜ ᱠᱟᱱ ᱜᱮᱭᱟ, ᱚᱱᱟ ᱦᱚᱸᱛᱚ ᱟᱵᱚᱣᱟᱜ ᱢᱮᱱᱟᱜ ᱟᱠᱟᱫ ᱛᱟᱵᱚᱱ ᱜᱮᱭᱟ, ᱟᱵᱚᱣᱟᱜ ᱡᱟᱦᱟᱸ ᱫᱚ ᱢᱟᱹᱡᱷᱤ ᱟᱹᱨᱤ ᱥᱤᱥᱴᱮᱢ ᱨᱮ ᱢᱮᱱᱟᱜ ᱛᱟᱵᱚᱱᱟ, ᱡᱟᱦᱟᱸ ᱫᱚ ᱟᱵᱚ ᱞᱤᱴᱷᱟᱹ ᱜᱚᱰᱮᱛ ᱪᱟᱹᱣᱨᱟᱹᱦᱟ ᱢᱮᱞᱟ ᱠᱷᱚᱱ ᱡᱟᱦᱟᱸ ᱥᱤᱥᱴᱮᱢᱮ ᱵᱮᱱᱟᱣ ᱟᱠᱟᱫ ᱵᱚᱱᱟ, ᱚᱱᱟ ᱥᱤᱥᱴᱮᱢ ᱯᱟᱹᱦᱤᱞ ᱠᱚ ᱥᱮᱬᱟ ᱞᱮᱢᱟ᱾ ᱛᱟᱨᱯᱚᱨᱮ ᱟᱵᱚᱨᱮᱱ ᱱᱩᱠᱩ ᱢᱟᱹᱱᱟᱱ ᱠᱚ ᱢᱟᱹᱡᱷᱤᱣᱟᱜ ᱧᱩᱛᱩᱢ ᱛᱮ ᱫᱤᱥᱚᱢ ᱨᱮ ᱯᱟᱢᱯᱞᱮᱴ ᱟᱲᱟᱜ ᱨᱮᱭᱟᱜ ᱠᱚ ᱵᱮᱵᱚᱥᱛᱷᱟᱭ ᱢᱟ, ᱟᱨ ᱵᱟᱝᱠᱷᱟᱱ ᱫᱚ ᱱᱚᱝᱠᱟ ᱦᱟᱸᱰᱮ ᱱᱟᱰᱮ ᱠᱚ ᱫᱟᱞ ᱠᱚ ᱡᱚᱢ ᱜᱮᱭᱟ, ᱟᱨ ᱫᱟᱞ ᱦᱚᱸ ᱫᱚᱨᱠᱟᱨ ᱠᱟᱱ ᱜᱮᱭᱟ᱾ ᱟᱵᱚᱨᱮᱱ ᱡᱟᱦᱟᱸᱭ ᱢᱟᱹᱱᱟᱱ ᱠᱚ ᱠᱚ ᱚᱯᱚᱢᱟᱱᱮᱫ ᱠᱚᱣᱟ, ᱱᱚᱣᱟ ᱫᱚ ᱟᱵᱚᱣᱟᱜ ᱥᱚᱢᱟᱡᱽ ᱠᱚ ᱚᱯᱚᱢᱟᱱ ᱮᱫᱟ, ᱥᱟᱶᱛᱮ ᱟᱵᱚᱣᱟᱜ ᱥᱤᱥᱴᱮᱢ ᱠᱚ ᱚᱯᱚᱢᱟᱱ ᱮᱫᱟ᱾ ᱟᱫᱚ ᱱᱚᱜᱼᱚ ᱱᱚᱣᱟ ᱥᱤᱥᱴᱮᱢ ᱚᱯᱚᱢᱟᱱ ᱠᱷᱟᱹᱛᱤᱨ ᱛᱮ ᱩᱱᱠᱩ ᱫᱚ, ᱤᱧᱟᱹᱜ ᱯᱟᱥᱴᱟ ᱥᱮᱫ ᱠᱷᱚᱱ ᱫᱚᱧ ᱢᱮᱱᱟ, ᱚᱱᱠᱟᱱ ᱥᱤᱥᱴᱮᱢ ᱚᱯᱚᱢᱟᱱ, ᱡᱟᱦᱟᱸ ᱫᱚ ᱟᱵᱚᱣᱟᱜ ᱪᱟᱹᱣᱨᱟᱹᱦᱟ ᱢᱮᱞᱟ ᱨᱮ ᱵᱮᱱᱟᱣ ᱟᱠᱟᱱ ᱥᱤᱥᱴᱮᱢ ᱛᱮᱦᱮᱧ ᱠᱚ ᱚᱯᱚᱢᱟᱱ ᱮᱫᱟ, ᱚᱱᱟ ᱥᱤᱥᱴᱮᱢ ᱚᱯᱚᱢᱟᱱ ᱠᱟᱹᱨᱤ ᱫᱚ ᱤᱧᱟᱹᱜ ᱯᱟᱥᱴᱟ ᱛᱮᱫᱚ ᱢᱟᱱᱮ ᱵᱷᱟᱹᱜᱤ ᱢᱮᱫ ᱛᱮᱫᱚ ᱵᱟᱹᱧ ᱧᱮᱞᱮᱫ ᱠᱚᱣᱟ, ᱥᱮ ᱩᱱᱠᱩ ᱫᱚ ᱵᱷᱟᱹᱜᱤ ᱤᱭᱟᱹ ᱦᱚᱸ ᱵᱟᱝ ᱫᱚᱨᱠᱟᱨᱚᱜ ᱠᱟᱱ ᱛᱟᱭᱟ, ᱵᱷᱟᱹᱜᱤ ᱥᱟᱹᱜᱟᱹᱭ ᱥᱚᱢᱯᱚᱨᱠᱚ ᱦᱚᱸ ᱫᱚᱨᱠᱟᱨ ᱫᱚ ᱵᱟᱝ ᱠᱟᱱᱟ᱾ ᱦᱮᱸ, ᱟᱫᱚ ᱮᱠᱟᱞ, ᱞᱟᱦᱟᱛᱮ ᱟᱠᱚ ᱮᱠᱟᱞ, ᱚᱱᱟ ᱮᱠᱟᱞ ᱜᱚᱝᱠᱮ, ᱠᱟᱛᱷᱟ ᱫᱚᱦᱚ ᱞᱮᱢ᱾ ᱦᱮᱸ, ᱟᱫᱚ ᱚᱱᱟᱜᱮ ᱢᱮᱱ ᱦᱩᱭᱩᱜ ᱠᱟᱱᱟ, ᱯᱟᱹᱦᱤᱞ ᱟᱵᱚᱣᱟᱜ ᱢᱟᱹᱡᱷᱤ ᱟᱹᱨᱤ ᱥᱤᱥᱴᱮᱢ ᱠᱚ ᱥᱮᱬᱟ ᱞᱮᱢᱟ, ᱛᱟᱨᱯᱚᱨᱮ ᱢᱟᱹᱡᱷᱤ ᱵᱚᱫᱚᱞ ᱠᱚᱣᱟ ᱥᱮ ᱚᱠᱟ ᱞᱮᱠᱟ ᱠᱚᱣᱟ, ᱚᱱᱟ ᱫᱚ ᱫᱤᱥᱚᱢ ᱦᱚᱲ ᱠᱚ ᱪᱤᱱᱛᱟᱹ ᱫᱷᱟᱨᱟᱭᱟ᱾ ᱟᱠᱚ ᱞᱟᱦᱟ ᱛᱮᱠᱚ ᱥᱩᱫᱷᱨᱟᱹᱜ ᱢᱟ, ᱟᱠᱚ ᱞᱟᱦᱟ ᱠᱚ ᱵᱚᱫᱚᱞᱚᱜ ᱢᱟ, ᱟᱠᱚᱣᱟᱜ ᱡᱟᱦᱟᱸ ᱟᱫᱚ, ᱦᱮᱸ, ᱟᱠᱚ ᱡᱟᱦᱟᱸ ᱱᱤᱛᱚᱜ ᱞᱮᱠᱟ ᱛᱮᱠᱚ ᱵᱟᱠᱷᱮᱲ ᱮᱫᱟ, ᱟᱞᱮ ᱫᱚ ᱥᱮᱸᱜᱮᱞ ᱥᱚᱢᱟᱡᱽ ᱞᱮ ᱵᱮᱱᱟᱣ ᱮᱫᱟ, ᱡᱩᱫᱤ ᱟᱠᱚ ᱥᱮᱸᱜᱮᱞ ᱥᱚᱢᱟᱡᱽ ᱠᱚ ᱵᱮᱱᱟᱣ ᱮᱫᱟ, ᱛᱟᱦᱚᱞᱮ ᱠᱷᱟᱱ ᱥᱮᱸᱜᱮᱞ ᱨᱮᱱ ᱢᱟᱹᱡᱷᱤ ᱠᱚ ᱵᱚᱫᱚᱞ ᱫᱟᱲᱮ ᱠᱚᱣᱟ, ᱚᱱᱟ ᱛᱮᱫᱚ ᱠᱳᱱᱳ ᱚᱥᱩᱵᱤᱫᱷᱟ ᱵᱟᱹᱱᱩᱜᱼᱟ᱾ ᱟᱠᱚ ᱥᱮᱸᱜᱮᱞ ᱨᱮᱱ ᱥᱮᱸᱜᱮᱞ ᱥᱚᱢᱟᱡᱽ ᱠᱚ ᱵᱮᱱᱟᱣ ᱞᱟᱹᱜᱤᱫᱚᱜ ᱠᱟᱱᱟ, ᱥᱟᱞᱠᱷᱟᱱ ᱢᱩᱨᱢᱩ ᱥᱮᱸᱜᱮᱞ ᱥᱚᱢᱟᱡᱽ ᱮ ᱵᱮᱱᱟᱣ ᱞᱟᱹᱜᱤᱫᱚᱜ ᱠᱟᱱᱟ, ᱢᱟᱨᱟᱝ ᱵᱩᱨᱩ ᱵᱟᱹᱜᱤ, ᱡᱟᱦᱮᱨ ᱟᱭᱳ ᱧᱩᱛᱩᱢ ᱵᱟᱹᱜᱤ ᱠᱟᱛᱮ ᱥᱟᱞᱠᱷᱟᱱ ᱢᱩᱨᱢᱩ ᱟᱨ ᱥᱩᱢᱤᱛᱨᱟ ᱢᱮᱰᱟᱢ ᱠᱤᱱ ᱵᱚᱸᱜᱟ ᱠᱤᱱ ᱠᱷᱚᱡᱚᱜ ᱠᱟᱱᱟ᱾ ᱟᱫᱚ ᱚᱱᱟ ᱞᱮᱠᱟᱛᱮ ᱡᱩᱫᱤ ᱚᱱᱟ ᱥᱤᱥᱴᱮᱢ ᱨᱮᱱ ᱟᱠᱚ ᱡᱩᱫᱤ ᱢᱟᱹᱡᱷᱤ ᱵᱚᱫᱚᱞ ᱥᱟᱱᱟᱭᱮᱫ ᱠᱚᱣᱟ, ᱛᱟᱦᱚᱞᱮ ᱠᱷᱟᱱ ᱟᱠᱚᱨᱮᱱ ᱫᱚᱠᱚ ᱵᱚᱫᱚᱞ ᱫᱟᱲᱮᱭᱟᱠᱚᱣᱟ᱾ ᱚᱱᱟ ᱞᱮᱠᱟ ᱛᱮᱫᱚ ᱠᱳᱱᱳ ᱤᱭᱟᱹ ᱫᱚ, ᱟᱠᱚ ᱫᱚ ᱯᱟᱢᱯᱞᱮᱴ ᱫᱚ ᱟᱫᱚ ᱱᱚᱣᱟ ᱟᱵᱚᱣᱟᱜ ᱥᱟᱱᱛᱟᱲᱟᱜ ᱥᱟᱶᱛᱟ ᱟᱹᱨᱤ ᱛᱟᱞᱟᱨᱮ ᱯᱟᱛᱟ ᱪᱷᱟᱛᱟ, ᱦᱟᱴ ᱴᱟᱺᱰᱤ, ᱫᱟᱜ ᱞᱩ ᱜᱷᱟᱴ, ᱰᱟᱹᱰᱤ ᱜᱷᱟᱴ, ᱯᱟᱛᱟ ᱴᱟᱺᱰᱤ, ᱵᱤᱨ ᱜᱟᱡᱟᱲ, ᱱᱚᱣᱟ ᱠᱚᱨᱮ ᱫᱚ ᱯᱟᱢᱯᱞᱮᱴ ᱫᱚ ᱟᱵᱟᱨ ᱪᱮᱫᱟᱜ ᱠᱚ ᱪᱷᱩᱲᱭᱟᱹᱣ ᱵᱟᱲᱟᱭᱮᱫᱟ? ᱟᱠᱚ ᱟᱠᱚ ᱛᱮᱠᱚ ᱟᱠᱚᱨᱮᱱ ᱥᱚᱢᱟᱡᱽ, ᱟᱠᱚᱣᱟᱜ ᱥᱚᱢᱟᱡᱽ ᱞᱮᱠᱟᱛᱮ, ᱟᱠᱚᱣᱟᱜ ᱥᱮᱸᱜᱮᱞ ᱥᱚᱢᱟᱡᱽ ᱞᱮᱠᱟᱛᱮ ᱟᱠᱚ ᱠᱚ ᱵᱚᱫᱚᱞ ᱫᱟᱲᱮᱭᱟᱠᱚᱣᱟ, ᱚᱱᱟ ᱛᱮᱫᱚ ᱠᱳᱱᱳ ᱚᱥᱩᱵᱤᱫᱷᱟ ᱫᱚ ᱵᱟᱹᱱᱩᱜᱼᱟ᱾ ᱟᱫᱚ ᱤᱱᱟᱹ ᱠᱚ ᱢᱮᱱ ᱠᱟᱛᱮᱫ ᱜᱮ ᱢᱮᱱ ᱦᱩᱭᱩᱜ ᱠᱟᱱᱟ᱾ ᱟᱨ ᱡᱩᱫᱤ ᱱᱚᱣᱟ ᱥᱟᱶᱛᱟ ᱟᱹᱨᱤ ᱨᱮ ᱵᱷᱤᱛᱤᱨ ᱨᱮ ᱠᱚ ᱵᱚᱫᱚᱞ ᱠᱚ ᱪᱮᱥᱴᱟᱭᱮᱫᱟ, ᱛᱟᱦᱚᱞᱮ ᱠᱷᱟᱱ ᱫᱚ ᱟᱠᱚ ᱢᱟᱹᱡᱷᱤ ᱟᱹᱨᱤ ᱥᱤᱥᱴᱮᱢ ᱞᱟᱦᱟᱛᱮ ᱥᱮᱬᱟ ᱞᱟᱜᱟᱣ ᱠᱚᱣᱟ, ᱤᱱᱟᱹ ᱛᱟᱭᱚᱢ ᱚᱱᱟ ᱠᱚ ᱠᱟᱹᱢᱤ ᱨᱮᱠᱚ ᱫᱷᱩᱨᱟᱹᱣ ᱞᱮᱱᱠᱷᱟᱱ ᱱᱟᱯᱟᱭᱚᱜᱼᱟ᱾ ᱮᱠᱟᱞ, ᱟᱭᱢᱟ ᱥᱟᱨᱦᱟᱣ᱾ ᱛᱮᱦᱮᱧ ᱵᱚᱱ ᱧᱟᱢ ᱞᱮᱫ ᱠᱤᱱᱟ, ᱡᱟᱦᱟᱸ ᱫᱚ ᱦᱟᱸᱜ ᱢᱚᱦᱟᱫᱮᱵ ᱢᱟᱱᱰᱤ ᱜᱚᱝᱠᱮ, ᱚᱱᱟ ᱥᱟᱶᱛᱮ ᱱᱤᱥᱟᱹᱠᱚᱨ ᱜᱚᱝᱠᱮ, ᱚᱱᱟ ᱥᱟᱶᱛᱮ ᱟᱨᱦᱚᱸ ᱡᱚᱯᱲᱟᱣ ᱨᱮ ᱛᱟᱦᱮᱸ ᱠᱟᱱᱟᱭ ᱦᱟᱸᱜ ᱢᱤᱫ ᱜᱚᱝᱠᱮ, ᱮᱱᱠᱷᱟᱱ ᱫᱚ ᱩᱱᱤᱭᱟᱜ ᱱᱮᱴᱣᱟᱨᱠ ᱛᱟᱭ ᱯᱨᱚᱵᱞᱮᱢ ᱠᱷᱟᱹᱛᱤᱨ ᱩᱱᱤ ᱫᱚ ᱡᱚᱯᱲᱟᱣ ᱵᱟᱝ ᱮ ᱫᱟᱲᱮᱭᱟᱫᱟ᱾ ᱟᱭᱢᱟ ᱥᱟᱨᱦᱟᱣ᱾ ᱛᱮᱦᱮᱧ ᱡᱟᱦᱟᱸ ᱞᱮᱠᱟ ᱜᱷᱚᱴᱚᱱ ᱠᱚᱵᱚᱱ ᱧᱮᱞᱮᱫ ᱛᱟᱦᱮᱸᱱ, ᱚᱱᱟ ᱠᱚ ᱤᱫᱤ ᱠᱟᱛᱮ ᱫᱤᱥ ᱦᱩᱫᱤᱥ ᱵᱚᱱ ᱟᱸᱡᱚᱢ ᱠᱮᱫᱟ, ᱚᱱᱟ ᱥᱟᱶᱛᱮ ᱚᱠᱟ ᱞᱮᱠᱟ ᱠᱚ ᱰᱤᱥᱤᱥᱚᱱ ᱠᱮᱫᱟ, ᱚᱠᱟ ᱞᱮᱠᱟ ᱦᱩᱭᱱᱟ, ᱪᱮᱫ ᱫᱤᱥ ᱦᱩᱫᱤᱥ ᱛᱟᱠᱚ, ᱚᱱᱟ ᱥᱟᱱᱟᱢᱟᱜ ᱵᱚᱱ ᱵᱟᱲᱟᱭ ᱠᱮᱫᱟ᱾ ᱮᱱᱠᱷᱟᱱ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱚᱱᱟ ᱥᱟᱶᱛᱮ ᱟᱹᱵᱤᱱ ᱦᱚᱸ ᱵᱟᱱᱟ ᱦᱚᱲ ᱟᱭᱢᱟ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱡᱚᱦᱟᱨ᱾ ᱦᱮᱸ, ᱡᱚᱦᱟᱨ ᱜᱮ, ᱡᱚᱦᱟᱨ, ᱡᱚᱦᱟᱨ᱾ ᱥᱟᱹᱨᱤ ᱫᱷᱚᱨᱚᱢ, ᱥᱟᱹᱨᱤ ᱠᱚᱲᱟ᱾